ᱛᱮᱦᱮᱧ ᱟᱵᱚ ᱥᱚᱦᱨᱟᱭ ᱨᱮᱵᱚᱱ ᱡᱚᱢᱟ, ᱯᱤᱴᱷᱟᱹᱭᱟᱵᱚᱱ, ᱞᱮᱴᱚᱭᱟᱵᱚᱱ, ᱟᱯᱮ ᱥᱮ ᱯᱟᱹᱦᱩᱰᱩᱵᱟᱹ ᱨᱮᱢᱟ ᱯᱮᱲᱟ ᱠᱚᱠᱚ ᱦᱮᱡᱼᱟ, ᱟᱯᱮᱭᱟᱜ ᱰᱷᱮᱨ ᱰᱷᱮᱨ ᱯᱮ ᱞᱮᱴᱚᱭᱟ, ᱫᱚᱥᱟᱨ ᱦᱤᱞᱳᱜ ᱯᱮ ᱤᱡᱟ, ᱟᱯᱮᱭᱟᱜ ᱠᱟᱹᱢᱤ ᱪᱮᱫ? ᱟᱯᱮᱭᱟᱜ ᱚᱱᱟ ᱴᱟᱺᱰᱤ ᱤᱡ ᱛᱟᱯᱮ ᱪᱮᱫ ᱠᱟᱹᱢᱤ ᱨᱮ ᱞᱟᱜᱟᱜᱼᱟ ᱟᱵᱚ ᱢᱟᱹᱱᱢᱤᱭᱟᱜ? ᱪᱮᱫ ᱠᱟᱹᱢᱤ ᱨᱮᱦᱚᱸ ᱵᱟᱝ ᱞᱟᱜᱟᱜᱼᱟ᱾ ᱜᱟᱹᱭ ᱠᱳᱱᱳ ᱢᱤᱫᱴᱟᱝ ᱵᱩᱥᱩᱵ ᱟᱹᱴᱤᱢ ᱥᱩᱨᱟᱭ ᱠᱟᱱᱟ, ᱵᱟᱠᱷᱟᱱ ᱵᱟᱨ ᱵᱤᱸᱰᱟᱹ ᱜᱷᱟᱥᱮᱢ ᱮᱢᱟᱭ ᱠᱟᱱᱟ, ᱩᱱᱤ ᱡᱟᱦᱟᱸᱭ ᱤᱡᱟ, ᱚᱱᱟ ᱚᱠᱟᱨᱮᱢ ᱵᱚᱸᱜᱟᱭ, ᱡᱮᱛᱮ ᱢᱟᱨᱟᱝ ᱮᱢ ᱵᱚᱸᱜᱟᱭ ᱨᱮᱦᱚᱸ, ᱚᱸᱰᱮ ᱟᱡᱟᱜ ᱤᱡ ᱛᱮ ᱵᱟᱢ ᱜᱩᱨᱤᱡ ᱞᱮᱠᱷᱟᱱ ᱫᱚ ᱵᱟᱢ ᱵᱚᱸᱜᱟ ᱫᱟᱲᱮᱭᱟᱜᱼᱟ᱾ ᱩᱱᱠᱩ ᱟᱹᱰᱤᱜᱟᱱ ᱠᱚ ᱠᱚᱪᱞᱚᱱ ᱠᱮᱫ ᱠᱚᱣᱟ, ᱟᱨᱟᱬ ᱠᱚᱛᱮ ᱠᱚ ᱵᱷᱩᱥᱟᱹ ᱠᱮᱫ ᱠᱚᱣᱟ᱾ ᱟᱨ ᱛᱮᱦᱮᱧ ᱫᱷᱟᱹᱨᱤᱡ ᱛᱮᱦᱚᱸ ᱩᱱᱠᱩ ᱜᱟᱹᱭ ᱵᱤᱛᱠᱤᱞ ᱠᱚᱣᱟᱜ ᱜᱩᱨᱤᱡ ᱛᱮ ᱡᱩᱫᱤ ᱵᱟᱵᱚᱱ ᱜᱩᱨᱤᱡᱟ, ᱮᱱᱠᱷᱟᱱ ᱫᱚ ᱟᱵᱚᱣᱟᱜ ᱢᱤᱫᱴᱟᱝ ᱪᱮᱫ ᱦᱚᱸ ᱥᱟᱹᱜᱩᱱᱟᱱ ᱠᱟᱹᱢᱤ ᱜᱮ ᱵᱟᱝ ᱦᱩᱭ ᱫᱟᱲᱮᱭᱟᱜᱼᱟ᱾ ᱟᱫᱚ ᱢᱟᱨᱟᱝ ᱵᱩᱨᱩ ᱱᱚᱣᱟ ᱠᱟᱛᱷᱟ ᱪᱤᱱᱛᱟᱹ ᱠᱟᱛᱮ ᱥᱟᱹᱨᱤ ᱛᱮᱜᱮ ᱫᱟᱬᱟ ᱟᱹᱪᱩᱨ ᱠᱮᱜᱼᱟᱭ, ᱧᱮᱞ ᱠᱮᱫ ᱠᱚᱣᱟᱭ ᱢᱟᱹᱱᱢᱤ ᱟᱠᱚ ᱟᱠᱚ ᱛᱟᱞᱟ ᱨᱮᱦᱚᱸ ᱪᱤᱯᱷᱱᱟᱹᱯ ᱦᱚᱸ ᱵᱟᱝ ᱛᱟᱦᱮᱱ ᱠᱟᱱᱟ, ᱥᱮ ᱥᱟᱹᱜᱟᱹᱭ ᱥᱟᱹᱜᱟᱹᱭ ᱦᱚᱸ ᱡᱚᱛᱚ ᱠᱚ ᱟᱫ ᱪᱟᱵᱟ ᱠᱮᱜᱼᱟ᱾ ᱧᱩ ᱛᱚᱭᱮᱞ ᱞᱮᱱᱟ ᱠᱚ, ᱥᱟᱹᱜᱟᱹᱭ ᱥᱚᱢᱯᱚᱨᱠ ᱠᱚ ᱦᱤᱲᱤᱧ ᱠᱮᱜᱼᱟ, ᱜᱟᱹᱭ ᱢᱤᱦᱩ ᱢᱮᱨᱚᱢ ᱨᱮᱱᱟᱜ ᱛᱩᱱᱠᱷᱤ ᱛᱚᱞᱟᱥ ᱪᱮᱫ ᱦᱚᱸ ᱜᱮ ᱵᱟᱝ ᱦᱩᱭ ᱞᱮᱱᱟ᱾ ᱡᱟ ᱯᱷᱚᱞ ᱨᱮᱠᱤ ᱢᱟᱹᱱᱢᱤ ᱥᱚᱢᱟᱡᱽ ᱨᱮ, ᱜᱷᱟᱨᱚᱸᱡᱽ ᱨᱮᱫᱚ ᱟᱞᱮᱭᱟᱜ ᱠᱟᱛᱷᱟ ᱜᱮ ᱪᱟᱹᱞᱩᱜ ᱢᱟ, ᱟᱞᱮᱭᱟᱜ ᱠᱟᱛᱷᱟ ᱞᱮᱠᱟᱛᱮ ᱢᱟᱹᱱᱢᱤ ᱛᱟᱦᱮᱸ ᱦᱩᱭ ᱟᱠᱚᱣᱟ᱾ ᱱᱩᱠᱩ ᱠᱚ ᱢᱮᱱ ᱠᱮᱜᱼᱟ, ᱴᱷᱤᱠ ᱜᱮᱭᱟ᱾ ᱢᱮᱱ ᱠᱮᱜᱼᱟᱭ ᱢᱟᱨᱟᱝ ᱵᱩᱨᱩᱭ ᱢᱮᱛᱟᱫ ᱠᱚᱣᱟ, ᱤᱧ ᱱᱩᱠᱩ ᱢᱟᱹᱱᱢᱤᱧ ᱞᱟᱹᱭ ᱟᱠᱚ ᱠᱟᱱᱟ, ᱛᱮᱦᱮᱧ ᱠᱷᱚᱱ ᱟᱯᱮᱭᱟᱜ ᱠᱟᱛᱷᱟ ᱠᱚ ᱵᱟᱛᱟᱣᱟ᱾ ᱴᱷᱤᱠ ᱥᱚᱢᱚᱭ ᱨᱮ ᱟᱯᱮ ᱡᱚᱢᱟᱜ ᱧᱩᱣᱟᱜ ᱠᱚ ᱮᱢᱟ ᱯᱮᱭᱟ᱾ ᱟᱯᱮᱭᱟᱜ ᱜᱩᱨᱤᱡ ᱪᱮᱛᱟᱱ ᱨᱮ ᱱᱩᱠᱩ ᱢᱟᱹᱱᱢᱤ ᱫᱩᱲᱩᱵ ᱠᱟᱛᱮ ᱫᱟᱠᱟ ᱠᱚ ᱡᱚᱢᱟ᱾ ᱟᱯᱮᱭᱟᱜ ᱜᱩᱨᱤᱡ ᱪᱮᱛᱟᱱ ᱨᱮ ᱜᱩᱨᱤᱡ ᱠᱟᱛᱮ ᱩᱛᱟᱹᱨ ᱢᱟᱹᱱᱢᱤ ᱵᱚᱸᱜᱟ ᱵᱩᱨᱩ ᱠᱚ ᱫᱮᱵᱟ ᱥᱮᱵᱟ ᱫᱟᱲᱮᱭᱟᱠᱚᱣᱟ᱾ ᱟᱯᱮᱭᱟᱜ ᱜᱩᱨᱤᱡ ᱵᱟᱹᱫᱽ ᱨᱮᱠᱚ ᱜᱤᱰᱤ ᱞᱮᱠᱷᱟᱱ ᱦᱩᱲᱩ ᱦᱩᱭᱩᱜᱼᱟ, ᱮᱸᱰᱮᱱᱟᱜ ᱱᱩᱠᱩ ᱢᱟᱹᱱᱢᱤ ᱠᱚ ᱟᱹᱥᱩᱞᱚᱜᱼᱟ᱾ ᱛᱮᱦᱮᱧ ᱱᱩᱠᱩ ᱢᱟᱨᱟᱝ ᱵᱩᱨᱩᱣᱟᱜ ᱥᱤᱨᱡᱚᱱ ᱛᱮ ᱡᱟᱦᱟᱸ ᱛᱤᱱᱟᱹᱜ ᱜᱟᱹᱭ ᱠᱟᱰᱟ ᱵᱤᱛᱠᱤᱞ ᱞᱮ ᱮᱢ ᱟᱠᱟᱣᱟᱫ ᱵᱚᱱᱟ, ᱚᱱᱟ ᱠᱷᱟᱹᱛᱤᱨ ᱜᱮ ᱥᱚᱦᱨᱟᱭ ᱦᱤᱞᱳᱜ ᱫᱚ ᱟᱵᱚ ᱫᱚ ᱜᱷᱟᱥ ᱫᱩᱣᱟᱹᱨ ᱠᱷᱚᱱ ᱵᱚᱱ ᱮᱨ ᱤᱫᱤᱭᱟ ᱜᱚᱲᱟ ᱫᱷᱟᱹᱨᱤᱡ, ᱟᱨ ᱟᱹᱭᱩᱵ ᱵᱮᱲᱟ ᱫᱚ ᱵᱟᱹᱛᱤ ᱥᱮᱸᱜᱮᱞ ᱵᱚᱱ ᱞᱟᱜᱟᱣᱟ᱾ ᱟᱫᱚ ᱢᱟᱨᱟᱝ ᱵᱩᱨᱩ ᱡᱮᱛᱮ ᱵᱮᱲᱮ ᱦᱤᱡᱩᱜᱼᱟᱭ, ᱚᱸᱰᱮ ᱧᱮᱞᱟᱭ, ᱵᱟᱝᱟ, ᱱᱩᱠᱩ ᱢᱟᱹᱱᱢᱤ ᱫᱚ ᱴᱷᱤᱠ ᱜᱮᱠᱚ ᱫᱚᱦᱚ ᱟᱠᱟᱫ ᱠᱚᱣᱟ, ᱱᱚᱜᱼᱚᱭ ᱵᱟᱠᱚ ᱡᱚᱢ ᱪᱟᱵᱟ ᱫᱟᱲᱮᱭᱟᱜ ᱠᱟᱱᱟ ᱡᱚᱢ ᱦᱚᱸ, ᱱᱚᱜᱼᱚᱭ ᱢᱟᱨᱥᱟᱞ ᱪᱟᱨᱤᱯᱚᱴᱮ ᱠᱚ ᱞᱟᱜᱟᱣ ᱟᱠᱟᱫ ᱠᱚᱣᱟ, ᱱᱚᱜᱼᱚᱭ ᱫᱩᱣᱟᱹᱨ ᱠᱷᱚᱱ ᱜᱮ ᱛᱟᱥᱟᱫ ᱠᱚ ᱮᱢ ᱟᱠᱟᱫ ᱠᱚᱣᱟ ᱜᱚᱲᱟ ᱫᱷᱟᱹᱨᱤᱡ, ᱵᱟᱝᱟ, ᱱᱟᱯᱟᱭ ᱜᱮᱠᱚ ᱫᱚᱦᱚ ᱟᱠᱟᱫ ᱠᱚᱣᱟ᱾ ᱵᱟᱨᱭᱟ ᱪᱟᱸᱫᱚ ᱨᱮᱭᱟᱜ ᱦᱟᱺᱰᱤ ᱯᱮ ᱵᱚᱸᱜᱟᱭᱮᱫ ᱛᱟᱵᱚᱱᱟ᱾ ᱵᱟᱨᱭᱟ ᱪᱟᱸᱫᱚ ᱨᱮᱭᱟᱜ ᱦᱟᱺᱰᱤ ᱚᱠᱟ ᱞᱮᱠᱟ ᱵᱚᱸᱜᱟᱜ ᱠᱟᱱᱟ? ᱥᱟᱶᱛᱟ ᱫᱩᱞᱟᱹᱲᱤᱭᱟᱹ ᱦᱚᱸ, ᱟᱨ ᱚᱱᱟ ᱴᱚᱞᱟ ᱨᱮ ᱢᱤᱫ ᱱᱟᱭᱠᱮ ᱦᱚᱸ, ᱟᱨ ᱩᱱᱠᱤᱱ ᱫᱚᱠᱤᱱ ᱡᱟᱦᱟᱸᱭ ᱫᱚᱠᱤᱱ ᱵᱟᱝ ᱠᱟᱱᱟ, ᱢᱟᱱᱚᱛᱟᱱ ᱨᱩᱭᱫᱟᱥ ᱴᱩᱰᱩ ᱜᱚᱢᱠᱮ ᱛᱟᱹᱠᱤᱱ᱾ ᱜᱚᱢᱠᱮ, ᱢᱟ ᱟᱫᱚ ᱟᱹᱵᱤᱱ ᱦᱚᱸ ᱱᱚᱣᱟ ᱪᱮᱛᱟᱱ ᱨᱮ ᱠᱟᱹᱴᱤᱡ ᱵᱤᱱ ᱞᱟᱹᱭ ᱧᱚᱜᱟ᱾ ᱛᱮᱦᱮᱧ ᱱᱚᱣᱟ ᱢᱟᱬᱤᱠᱯᱩᱨ ᱵᱟᱝ ᱯᱟᱹᱦᱩᱰᱩᱵᱟᱹ ᱢᱟᱹᱡᱷᱤ ᱵᱟᱵᱟ ᱫᱩ ᱫᱮᱞᱟᱛᱮ ᱦᱮᱡ ᱥᱮᱴᱮᱨ ᱟᱠᱟᱱ ᱱᱚᱣᱟ ᱯᱤᱲ ᱨᱮᱱ ᱢᱟᱹᱡᱷᱤ ᱵᱟᱵᱟ ᱠᱚ, ᱱᱟᱭᱠᱮ ᱵᱟᱵᱟ ᱠᱚ, ᱥᱟᱶᱛᱮ ᱱᱚᱣᱟ ᱜᱚᱨᱟᱢ ᱨᱮᱱ ᱢᱚᱬᱮ ᱠᱚ, ᱛᱩᱨᱩᱭ ᱠᱚ, ᱵᱟᱝ ᱟᱹᱛᱩ ᱜᱟᱶᱞᱟ ᱠᱚ, ᱜᱚᱜᱚ ᱦᱚᱲ ᱠᱚ, ᱵᱟᱵᱟ ᱦᱚᱲ ᱠᱚ, ᱚᱱᱟ ᱥᱟᱶᱛᱮ ᱥᱩᱨ ᱥᱟᱺᱜᱤᱧ ᱫᱤᱥᱚᱢ ᱠᱷᱚᱱ ᱦᱮᱡ ᱟᱠᱟᱱ ᱡᱤᱞᱟ ᱫᱷᱟᱯ ᱨᱮᱱ, ᱯᱤᱲ ᱫᱷᱟᱯ ᱨᱮᱱ, ᱵᱞᱚᱠ ᱫᱷᱟᱯ ᱨᱮᱱ ᱟᱭᱢᱟ ᱜᱟᱹᱠᱷᱩᱲᱟᱱ ᱞᱟᱥᱮᱨ ᱦᱟᱛᱟᱝᱤᱭᱟᱹ ᱯᱟᱨᱜᱟᱱᱟ ᱵᱟᱵᱟ ᱠᱚ, ᱥᱟᱶᱛᱮ ᱮᱛᱚᱢ ᱠᱚᱧᱮ ᱨᱮᱵᱚᱱ ᱫᱩᱲᱩᱵ ᱟᱠᱟᱱ ᱥᱟᱱᱟᱢ ᱟᱹᱫᱤᱵᱟᱹᱥᱤ ᱠᱷᱮᱨᱣᱟᱲ ᱵᱚᱝᱥᱚ ᱨᱮᱱ ᱵᱚᱭᱦᱟ ᱢᱤᱥᱨᱟ ᱠᱚ, ᱥᱟᱱᱟᱢ ᱠᱚᱴᱷᱮᱱ ᱜᱮ ᱤᱧᱟᱹᱜ ᱦᱩᱰᱤᱧ ᱠᱚᱫᱚ ᱦᱩᱰᱤᱧ ᱞᱮᱠᱟ ᱟᱨ ᱢᱟᱨᱟᱝ ᱠᱚᱫᱚ ᱢᱟᱨᱟᱝ ᱞᱮᱠᱟ ᱡᱚᱛᱚ ᱠᱚᱴᱷᱮᱱ ᱜᱮ ᱤᱧᱟᱹᱜ ᱞᱟᱥᱟᱬᱦᱮᱫ ᱜᱚᱰ ᱡᱚᱦᱟᱨ᱾ ᱛᱚᱵᱮ ᱛᱮᱦᱮᱧ ᱱᱩᱭ ᱢᱟᱹᱡᱷᱤ ᱵᱟᱵᱟ ᱟᱡᱟᱜ ᱛᱟᱹᱨᱤ ᱨᱮ, ᱟᱡᱟᱜ ᱵᱟᱝ ᱜᱚᱨᱟᱢ ᱨᱮ ᱡᱟᱦᱟᱸ ᱫᱩᱯᱲᱩᱵ ᱮ ᱫᱚᱦᱚ ᱟᱠᱟᱫᱼᱟ, ᱚᱱᱟ ᱨᱮᱱᱟᱜ ᱥᱟᱛᱟᱢ ᱫᱚ ᱱᱟᱦᱟᱜ ᱥᱚᱦᱚᱨᱟᱭ᱾ ᱛᱚᱵᱮ ᱥᱚᱦᱚᱨᱟᱭ ᱫᱚ ᱥᱟᱱᱟᱢ ᱠᱚᱜᱮ ᱵᱚᱱ ᱵᱟᱲᱟᱭᱟ, ᱵᱟᱵᱚᱱ ᱵᱟᱲᱟᱭᱟ ᱢᱮᱱᱛᱮ ᱫᱚ ᱱᱟᱦᱟᱜ ᱠᱟᱛᱷᱟ ᱫᱚ ᱵᱟᱝ ᱠᱟᱱᱟ᱾ ᱛᱮᱬᱩ ᱱᱚᱰᱮ ᱠᱟᱛᱷᱟ ᱧᱮᱞᱚᱜ ᱠᱟᱱᱟ, ᱥᱚᱦᱨᱟᱭ ᱫᱚ ᱪᱮᱫ ᱠᱟᱱᱟ ᱟᱨ ᱚᱠᱟ ᱠᱷᱚᱱ ᱦᱮᱡ ᱮᱱᱟ ᱟᱨ ᱪᱮᱫᱟᱜ ᱵᱚᱱ ᱥᱚᱦᱨᱟᱭᱚᱜᱼᱟ? ᱛᱚ ᱱᱚᱣᱟ ᱞᱟᱦᱟ ᱛᱮᱱᱟᱜ ᱥᱤᱨᱤᱥ ᱵᱟᱹᱵᱩ ᱛᱤᱠᱤᱱ ᱢᱤᱫᱴᱟᱝ ᱠᱟᱛᱷᱟ ᱠᱤᱱ ᱞᱟᱹᱭ ᱫᱚᱦᱚ ᱠᱮᱜᱼᱟ ᱡᱮ ᱥᱚᱦᱨᱟᱭ ᱨᱮᱱᱟᱜ ᱫᱚ ᱵᱩᱴᱟᱹ ᱥᱟᱺᱦᱤᱡ ᱯᱟᱨᱦᱟᱲ ᱠᱟᱛᱮ ᱵᱟᱝ ᱵᱤᱥᱲᱤ ᱠᱟᱛᱮ ᱯᱮ ᱞᱟᱹᱭ ᱟᱞᱮ ᱠᱷᱟᱱ ᱟᱞᱮ ᱵᱷᱟᱹᱜᱤ ᱥᱟᱺᱦᱤᱡ ᱞᱮ ᱟᱹᱭᱠᱟᱹᱣᱟ᱾ ᱛᱚ ᱱᱚᱣᱟ ᱦᱚᱸ ᱥᱟᱹᱨᱤ ᱠᱟᱛᱷᱟ ᱠᱟᱱ ᱜᱮᱭᱟ᱾ ᱛᱚᱵᱮ ᱫᱚ ᱢᱟᱲᱟᱝ ᱟᱵᱚ ᱧᱮᱞ ᱫᱚᱨᱠᱟᱨᱚᱜᱼᱟ, ᱪᱮᱫᱟᱜ ᱵᱚᱱ ᱥᱚᱦᱨᱟᱭᱚᱜᱼᱟ ᱟᱨ ᱥᱚᱦᱨᱟᱭ ᱫᱚ ᱚᱠᱟ ᱦᱤᱞᱳᱜ ᱵᱚ ᱦᱩᱭᱩᱜᱼᱟ᱾ ᱛᱚᱵᱮ ᱱᱚᱣᱟ ᱠᱟᱛᱷᱟ ᱫᱚ ᱱᱟᱦᱟᱜ ᱡᱟᱹᱥᱛᱤ ᱞᱮᱠᱟᱛᱮ ᱱᱩᱠᱩ ᱵᱤᱱᱛᱤ ᱜᱩᱨᱩ ᱠᱚᱴᱷᱮᱱ᱾ ᱟᱵᱚᱣᱟᱜ ᱫᱚ ᱱᱟᱦᱟᱜ ᱱᱟᱜᱟᱢ ᱫᱚ ᱞᱟᱦᱟ ᱛᱮᱫᱚ ᱚᱱᱠᱟ ᱚᱞ ᱛᱚᱞ ᱠᱟᱛᱮ ᱫᱚ ᱱᱟᱦᱟᱜ ᱵᱟᱝ ᱛᱟᱦᱮᱸ ᱠᱟᱱᱟ ᱯᱟᱞᱮ᱾ ᱵᱤᱱᱛᱤ ᱛᱷᱩᱛᱤ ᱡᱷᱟᱹᱨᱱᱤ ᱢᱟᱱᱛᱟᱨ ᱛᱮᱜᱮ ᱡᱮᱛᱮ ᱞᱮᱠᱟᱱᱟᱜ ᱫᱟᱲᱮ ᱟᱨ ᱡᱮᱛᱮ ᱞᱮᱠᱟᱱᱟᱜ ᱱᱟᱜᱟᱢ ᱦᱚᱸ ᱛᱟᱦᱮᱸ ᱠᱟᱱ ᱜᱮᱭᱟ᱾ ᱛᱚᱵᱮ ᱱᱤᱭᱟᱹ ᱠᱟᱛᱷᱟ ᱞᱤᱧ ᱞᱟᱹᱭᱟ, ᱱᱤᱛ ᱨᱮᱱᱟᱜ ᱠᱟᱛᱷᱟ ᱫᱚ ᱵᱟᱝ ᱠᱟᱱᱟ᱾ ᱚᱛ ᱡᱚᱱᱚᱢ ᱫᱷᱩᱵᱤ ᱡᱚᱱᱚᱢ ᱵᱤᱫᱟᱹᱞ ᱠᱷᱚᱱᱟᱜ ᱞᱟᱹᱭ ᱞᱮ ᱩᱛᱟᱹᱨ ᱜᱮ ᱱᱟᱦᱟᱜ ᱱᱚᱣᱟ ᱨᱮᱭᱟᱜ ᱡᱚᱛᱷᱟᱛ ᱫᱚ ᱧᱟᱢᱚᱜᱼᱟ᱾ ᱦᱤᱦᱤᱲᱤ ᱯᱤᱯᱤᱲᱤ ᱨᱮ ᱱᱚᱣᱟ ᱫᱷᱟᱹᱨᱛᱤ ᱨᱮ ᱢᱟᱹᱱᱢᱤ ᱜᱮ ᱵᱟᱠᱚ ᱛᱟᱦᱮᱸ ᱠᱟᱱᱟ, ᱞᱮᱞᱮᱸᱜᱮᱫ ᱚᱜᱚᱢ ᱫᱚᱨᱭᱟ ᱜᱮ ᱛᱟᱦᱮᱸ ᱠᱟᱱᱟ᱾ ᱥᱮᱨᱢᱟ ᱯᱩᱨᱤ ᱨᱮ ᱵᱚᱸᱜᱟ ᱵᱩᱨᱩ ᱪᱤᱠᱟᱹᱛᱮ ᱫᱮᱵᱟ ᱥᱮᱵᱟ ᱠᱚ ᱧᱟᱢᱟ, ᱚᱱᱟ ᱠᱷᱟᱹᱛᱤᱨ ᱛᱮ ᱴᱷᱟᱹᱠᱩᱨ ᱩᱱᱤ ᱢᱤᱫᱴᱟᱝ ᱮ ᱨᱤᱠᱟᱹ ᱠᱮᱜᱼᱟ, ᱛᱚᱵᱮ ᱫᱚ ᱟᱵᱚ ᱫᱚ ᱚᱠᱚᱭ ᱴᱷᱮᱱ ᱠᱷᱚᱱ ᱫᱮᱵᱟ ᱥᱮᱵᱟ ᱵᱚᱱ ᱧᱟᱢᱟ? ᱛᱚᱵᱮ ᱱᱚᱣᱟ ᱫᱷᱟᱹᱨᱛᱤ ᱨᱮ ᱢᱟᱹᱱᱢᱤ ᱥᱤᱨᱡᱚᱱ ᱦᱩᱭᱩᱜᱼᱟ, ᱫᱷᱟᱹᱨᱛᱤ ᱥᱤᱨᱡᱚᱱ ᱦᱩᱭᱩᱜᱼᱟ᱾ ᱛᱚ ᱞᱟᱦᱟᱛᱮ ᱟᱨ ᱢᱤᱫ ᱠᱟᱛᱷᱟᱧ ᱨᱚᱲᱮᱫᱟ, ᱟᱹᱰᱤ ᱥᱩᱨ ᱥᱟᱺᱜᱤᱧ ᱫᱤᱥᱚᱢ ᱠᱷᱚᱱ ᱠᱚ ᱦᱮᱡ ᱟᱠᱟᱱᱟ᱾ ᱛᱚ ᱟᱹᱞᱤᱧ ᱴᱷᱮᱱ ᱠᱷᱚᱱ ᱩᱱᱠᱩ ᱴᱷᱮᱱ ᱟᱨ ᱵᱟᱹᱲᱛᱤ ᱠᱟᱛᱷᱟ ᱛᱟᱦᱮᱱᱟ᱾ ᱥᱚᱦᱨᱟᱭ ᱯᱟᱨᱟᱵᱽ ᱨᱮᱱᱟᱜ, ᱥᱚᱦᱨᱟᱭ ᱵᱚᱸᱜᱟ ᱵᱩᱨᱩ ᱨᱮᱱᱟᱜ ᱵᱤᱱᱛᱤ ᱵᱟᱝ ᱠᱟᱛᱷᱟ ᱦᱚᱸ ᱱᱟᱜ ᱡᱩᱫᱟᱹ ᱡᱩᱫᱟᱹ ᱫᱷᱟᱨᱟ ᱜᱮᱭᱟ᱾ ᱡᱟᱦᱟᱸᱭ ᱡᱟᱦᱟᱸ ᱞᱮᱠᱟ ᱜᱮ ᱱᱟᱦᱟᱜ ᱵᱚᱱ ᱥᱮᱬᱟ ᱟᱠᱟᱜᱼᱟ, ᱚᱱᱟ ᱞᱮᱠᱟ ᱜᱮ ᱱᱟᱦᱟᱜ ᱵᱚᱱ ᱞᱟᱹᱭᱟ᱾ ᱛᱚᱵᱮ ᱱᱚᱣᱟ ᱠᱟᱛᱷᱟ ᱢᱚᱴᱟᱢᱩᱴᱤ ᱵᱷᱟᱵᱽ ᱨᱮ ᱞᱟᱹᱭ ᱞᱮᱠᱷᱟᱱ ᱫᱚ ᱟᱹᱰᱤ ᱥᱟᱺᱜᱤᱧ ᱜᱮᱭᱟ᱾ ᱚᱱᱟᱛᱮ ᱫᱟᱭᱟ ᱠᱟᱛᱮ ᱟᱯᱮ ᱴᱷᱮᱱᱤᱧ ᱱᱮᱦᱚᱨᱚᱜ ᱠᱟᱱᱟ, ᱥᱟᱱᱟᱢ ᱠᱚ ᱵᱩᱡᱷᱟᱹᱣ ᱦᱚᱪᱚ ᱞᱮᱠᱟ ᱠᱷᱟᱴᱚ ᱢᱚᱪᱟ ᱛᱮᱜᱮ ᱱᱟᱦᱟᱜ ᱤᱧ ᱞᱟᱹᱭᱮᱜᱼᱟ᱾ ᱟᱨ ᱮᱛᱚᱦᱚᱵ ᱠᱷᱚᱱ ᱢᱩᱪᱟᱹᱫ ᱫᱷᱟᱹᱨᱤᱡ ᱡᱩᱫᱤ ᱱᱚᱣᱟ ᱨᱮᱱᱟᱜ ᱠᱟᱛᱷᱟ ᱯᱟᱨᱦᱟᱲ ᱠᱟᱛᱮ ᱞᱟᱹᱭ ᱦᱩᱭᱩᱜᱼᱟ, ᱛᱚᱵᱮ ᱟᱹᱰᱤ ᱡᱤᱞᱤᱧ ᱚᱠᱛᱚ ᱞᱟᱹᱠᱛᱤᱜᱼᱟ᱾ ᱛᱚᱵᱮ ᱦᱤᱦᱤᱲᱤ ᱯᱤᱯᱤᱲᱤ ᱡᱮᱛᱮ ᱵᱮᱲᱮ ᱥᱤᱨᱡᱚᱱ ᱠᱮᱜᱼᱟᱭ ᱴᱷᱟᱹᱠᱩᱨ, ᱤᱱᱟᱹ ᱛᱟᱭᱚᱢ ᱟᱠᱚ ᱫᱮᱣᱟ ᱥᱮᱵᱟ ᱠᱚ ᱧᱟᱢ ᱞᱟᱹᱜᱤᱫ ᱛᱮ ᱢᱟᱹᱱᱢᱤ ᱥᱤᱨᱡᱚᱱ ᱨᱮᱱᱟᱜ ᱮ ᱨᱤᱠᱟᱹ ᱠᱮᱜᱼᱟ᱾ ᱤᱱᱟᱹ ᱛᱟᱭᱚᱢ ᱚᱜᱚᱢ ᱫᱚᱨᱭᱟ ᱛᱟᱞᱟᱨᱮ ᱦᱟᱸᱥ ᱦᱟᱸᱥᱞᱤ ᱪᱮᱬᱮ ᱵᱤᱞᱤ ᱠᱷᱚᱱ ᱡᱮᱢᱚᱱ ᱱᱟᱦᱟᱜ ᱟᱵᱚᱱ ᱢᱟᱹᱱᱢᱤ ᱫᱚᱵᱚᱱ ᱥᱤᱨᱤᱡ ᱟᱠᱟᱱᱟ᱾ ᱢᱟᱹᱱᱢᱤ ᱠᱚ ᱦᱟᱨᱟ ᱵᱩᱨᱩ ᱠᱟᱛᱮ ᱢᱟᱨᱟᱝ ᱵᱩᱨᱩ ᱴᱷᱟᱹᱠᱩᱨ ᱡᱟᱹᱛᱤ ᱯᱟᱹᱨᱤᱥᱮ ᱮᱢᱟᱫ ᱠᱚᱣᱟ, ᱥᱟᱹᱜᱟᱹᱭ ᱨᱮᱱᱟᱜ ᱠᱟᱛᱷᱟᱭ ᱞᱟᱹᱭᱟᱫ ᱠᱚᱣᱟ, ᱟᱯᱟᱥᱩᱞᱩᱜ ᱨᱮᱱᱟᱜ ᱠᱟᱛᱷᱟ ᱦᱚᱸ ᱴᱷᱟᱹᱠᱩᱨ ᱜᱮ ᱦᱩᱫᱤᱥᱮ ᱮᱢᱟᱫ ᱠᱚ ᱛᱟᱦᱮᱸ ᱠᱟᱱᱟ᱾ ᱛᱚᱵᱮ ᱤᱱᱟᱹ ᱚᱠᱛᱚ ᱨᱮᱢᱟ ᱵᱤᱨ ᱵᱩᱨᱩ ᱨᱮᱱᱟᱜ ᱡᱚ ᱯᱟᱠᱚᱲ ᱜᱮ ᱛᱟᱦᱮᱸ ᱠᱟᱱᱟ, ᱪᱟᱥᱵᱟᱥ ᱫᱚ ᱤᱱᱟᱹ ᱵᱮᱲᱟ ᱫᱚ ᱵᱟᱝ ᱛᱟᱦᱮᱸ ᱠᱟᱱᱟ᱾ ᱢᱟᱹᱱᱢᱤ ᱦᱚᱯᱚᱱ ᱠᱚ ᱡᱮᱛᱮ ᱵᱮᱲᱮ ᱟᱠᱚ ᱠᱚ ᱥᱮᱬᱟᱭᱮᱱᱟ, ᱵᱩᱥᱟᱹᱲᱮᱱᱟ ᱠᱚ, ᱢᱟᱨᱟᱝ ᱮᱱᱟ ᱠᱚ, ᱵᱟᱹᱭ ᱵᱟᱹᱭ ᱛᱮ ᱟᱨ ᱠᱟᱹᱴᱤᱡ ᱫᱤᱥᱟᱹ ᱦᱮᱡ ᱟᱫ ᱠᱚᱣᱟ᱾ ᱩᱱᱠᱩ ᱠᱚ ᱢᱮᱱ ᱠᱮᱜᱼᱟ, "ᱪᱤᱠᱟᱹ ᱞᱮᱠᱟᱛᱮᱵᱚ ᱟᱯᱟᱥᱩᱞᱚᱜᱼᱟ? ᱛᱚᱵᱮ ᱴᱷᱟᱹᱠᱩᱨ ᱵᱚᱱ ᱠᱩᱞᱤᱭᱮᱭᱟ, ᱴᱷᱟᱹᱠᱩᱨ, ᱟᱞᱮ ᱟᱯᱟᱥᱩᱞᱚᱜ ᱨᱮᱱᱟᱜ ᱦᱚᱨ ᱰᱟᱦᱟᱨ ᱟᱨ ᱠᱟᱹᱴᱤᱡ ᱩᱫᱩᱜ ᱟᱞᱮ ᱢᱮ, ᱪᱟᱥᱵᱟᱥ ᱪᱤᱠᱟᱹ ᱞᱮᱠᱟᱛᱮ ᱦᱩᱭ ᱫᱟᱲᱮᱭᱟᱜᱼᱟ?" ᱤᱱᱟᱹ ᱥᱚᱢᱚᱭ ᱨᱮᱢᱟ ᱛᱟᱦᱮᱸ ᱠᱟᱱᱟ ᱤᱲᱵᱤ, ᱡᱟᱦᱟᱸ ᱵᱚᱱ ᱢᱮᱛᱟᱜ ᱠᱟᱱᱟ ᱱᱤᱛᱚᱜ ᱱᱚᱜᱼᱚ ᱱᱚᱣᱟ ᱠᱚ ᱰᱟᱹᱦᱤ ᱠᱚᱨᱮ ᱢᱮᱱᱟᱜᱼᱟ ᱥᱟᱜᱟᱫ᱾ ᱚᱱᱟ ᱥᱟᱜᱟᱫ ᱨᱮᱭᱟᱜ ᱪᱟᱣᱞᱮ ᱜᱮ ᱩᱱᱠᱩ ᱠᱚ ᱡᱚᱢ ᱞᱮᱜᱼᱟ ᱟᱨ ᱵᱤᱨ ᱨᱮᱱᱟᱜ ᱠᱚᱲ ᱯᱟᱠᱚᱲ ᱦᱚᱸᱠᱚ ᱡᱚᱢ ᱞᱮᱜᱼᱟ᱾ ᱛᱚᱵᱮ ᱴᱷᱟᱹᱠᱩᱨ ᱴᱷᱮᱱ ᱠᱚ ᱪᱟᱞᱟᱣᱮᱱᱟ ᱱᱩᱠᱩ ᱢᱟᱹᱱᱢᱤ ᱢᱟᱱᱣᱟ᱾ ᱱᱚᱣᱟ ᱠᱟᱛᱷᱟ ᱠᱚ ᱞᱟᱹᱭ ᱠᱮᱜᱼᱟ, ᱪᱟᱥᱵᱟᱥ ᱪᱤᱠᱟᱹ ᱞᱮᱠᱟᱛᱮ ᱦᱩᱭᱩᱜᱼᱟ, ᱴᱷᱟᱹᱠᱩᱨ ᱚᱱᱟ ᱨᱮᱱᱟᱜ ᱢᱤᱫᱴᱟᱝ ᱦᱩᱫᱤᱥ ᱮᱢᱟᱞᱮᱢ᱾ ᱟᱫᱚ ᱩᱱ ᱡᱚᱠᱷᱟᱜ ᱴᱷᱟᱹᱠᱩᱨ ᱢᱮᱛᱟᱫ ᱠᱚᱣᱟᱭ, "ᱴᱷᱤᱠ ᱜᱮᱭᱟ ᱢᱟᱹᱱᱢᱤ, ᱟᱯᱮ ᱞᱟᱹᱜᱤᱫ ᱛᱮ ᱤᱧ ᱢᱤᱫᱴᱟᱝ ᱱᱚᱝᱠᱟᱱ ᱦᱩᱫᱤᱥᱤᱧ ᱮᱢᱟ ᱯᱮᱭᱟ, ᱟᱯᱮ ᱥᱟᱨᱟ ᱡᱤᱵᱚᱱ ᱟᱹᱰᱤ ᱱᱟᱯᱟᱭ ᱛᱮᱯᱮ ᱟᱹᱥᱩᱞᱚᱜᱼᱟ᱾ ᱟᱫᱚ ᱩᱱ ᱡᱚᱠᱷᱟᱜ ᱡᱮᱛᱮ ᱵᱮᱲᱮ ᱦᱤᱦᱤᱲᱤ ᱯᱤᱯᱤᱲᱤ, ᱦᱤᱦᱤᱲᱤ ᱨᱮᱢᱟ ᱠᱚ ᱛᱟᱦᱮᱸ ᱠᱟᱱᱟ ᱡᱤᱱᱛᱤ ᱡᱟᱱᱣᱟ, ᱡᱟᱦᱟᱸ ᱱᱤᱛ ᱦᱚᱸ ᱢᱮᱱᱟᱜ ᱠᱚᱜᱮᱭᱟ, ᱡᱟᱦᱟᱸ ᱵᱚᱱ ᱢᱮᱛᱟ ᱠᱚ ᱠᱟᱱᱟ ᱱᱩᱠᱩ ᱥᱮᱞᱮᱵ ᱠᱚ, ᱥᱩᱠᱨᱤ ᱠᱚ, ᱥᱟᱨᱟᱢ ᱠᱚ, ᱟᱨ ᱥᱟᱹᱞ ᱠᱚ, ᱦᱟᱹᱛᱤ ᱠᱚ, ᱛᱟᱹᱨᱩᱵ ᱠᱚ, ᱯᱤᱯᱤᱲᱤ ᱨᱮᱢᱟ ᱵᱚᱱ ᱛᱟᱦᱮᱸᱭᱮᱱᱟ ᱥᱟᱱᱟᱢ ᱢᱟᱹᱱᱢᱤ᱾ ᱟᱫᱚ ᱚᱱᱟ ᱦᱤᱦᱤᱲᱤ ᱨᱮᱜᱮ ᱡᱮᱢᱚᱱ ᱢᱤᱫᱴᱟᱝ ᱜᱟᱹᱭ ᱛᱟᱦᱮᱸ ᱠᱟᱱᱟ, ᱩᱱᱤ ᱫᱚ ᱱᱟᱦᱟᱜ ᱴᱷᱟᱹᱠᱩᱨᱟᱜ ᱥᱤᱨᱡᱚᱱ ᱜᱮ ᱚᱱᱟ ᱫᱚ ᱛᱟᱦᱮᱸ ᱠᱟᱱᱟ᱾ ᱟᱫᱚ ᱩᱱ ᱡᱚᱠᱷᱟ ᱢᱟᱱᱣᱟ ᱠᱚᱭ ᱢᱮᱛᱟᱫ ᱠᱚᱣᱟ, ᱴᱷᱤᱠ ᱜᱮᱭᱟ, ᱤᱧ ᱟᱯᱮ ᱟᱯᱟᱥᱩᱞᱚᱜ ᱞᱟᱹᱜᱤᱫ ᱛᱮ ᱰᱟᱝᱨᱤᱧ ᱮᱢᱟ ᱯᱮᱭᱟ, ᱡᱟᱦᱟᱸ ᱵᱚᱱ ᱢᱮᱛᱟᱜ ᱠᱟᱱᱟ ᱠᱚ ᱠᱟᱱᱟ, ᱱᱤᱛᱚᱜ ᱫᱚ ᱱᱟᱦᱟᱜ ᱜᱟᱹᱭ ᱵᱚᱱ ᱢᱮᱛᱟ ᱠᱚ ᱠᱟᱱᱟ᱾ ᱟᱫᱚ ᱩᱱᱠᱩ ᱢᱟᱹᱱᱢᱤ ᱞᱟᱹᱭᱟᱫ ᱠᱚᱣᱟᱭ, ᱟᱯᱮ ᱪᱟᱞᱟᱜ ᱯᱮ ᱵᱩᱨᱩ ᱛᱮ, ᱠᱟᱛᱷᱟ ᱩᱱᱤ ᱰᱟᱝᱨᱤ ᱟᱹᱜᱩᱭᱮᱯᱮ᱾ ᱟᱫᱚ ᱱᱩᱠᱩ ᱢᱟᱹᱱᱢᱤ ᱠᱚ ᱡᱚᱴᱟᱣ ᱢᱤᱫ ᱠᱟᱛᱮ ᱠᱚ ᱪᱟᱞᱟᱣᱮᱱᱟ᱾ ᱧᱮᱞᱮᱭᱟᱠᱚ ᱟᱹᱰᱤ ᱥᱚᱭᱠᱟᱜ ᱥᱚᱭᱠᱟᱜ ᱫᱮᱨᱮᱧ ᱛᱟᱭ, ᱠᱟᱣᱮᱫ ᱞᱮᱠᱟ ᱢᱮᱫ ᱛᱟᱭ ᱢᱮᱱᱟᱜᱼᱟ᱾ ᱟᱫᱚ ᱩᱱᱤ ᱡᱟᱦᱟᱸ ᱛᱤᱱᱟᱹᱜ ᱠᱚ ᱞᱟᱜᱟ ᱠᱮᱫᱮᱭᱟ, ᱟᱫᱚ ᱩᱱᱤ ᱵᱟᱭ ᱦᱮᱡ ᱞᱮᱱ ᱜᱮᱭᱟ᱾ ᱴᱷᱟᱹᱠᱩᱨ ᱠᱚ ᱢᱮᱛᱟᱭ ᱠᱟᱱᱟ, ᱴᱷᱟᱹᱠᱩᱨ ᱵᱟᱵᱟ, ᱱᱩᱭ ᱢᱟ ᱵᱟᱭ ᱪᱟᱞᱟᱜ ᱠᱟᱱ ᱫᱚ, ᱛᱚᱵᱮ ᱪᱤᱠᱟᱹ ᱞᱮᱠᱟ ᱛᱮᱞᱮ ᱤᱫᱤᱭᱮᱭᱟ? ᱟᱫᱚ ᱚᱸᱰᱮ ᱢᱮᱛᱟᱫ ᱠᱚᱣᱟᱭ, ᱚᱱᱠᱟ ᱛᱮᱫᱚ ᱵᱟᱭ ᱪᱟᱞᱟᱜᱼᱟ, ᱱᱩᱭ ᱫᱚ ᱟᱭᱳ ᱢᱮᱱᱛᱮ ᱦᱚᱦᱚᱣᱟᱭ ᱯᱮ᱾ ᱡᱟᱦᱟᱸ ᱚᱸᱰᱮ ᱟᱭᱳ ᱠᱚ ᱢᱮᱛᱟᱫᱮ ᱠᱷᱟᱱ ᱫᱚ, ᱟᱫᱚ ᱩᱱᱤ ᱦᱮᱡ ᱮᱱᱟᱭ᱾ ᱩᱱᱤ ᱢᱮᱱ ᱠᱮᱜᱼᱟᱭ, ᱤᱧ ᱥᱩᱢᱩᱝ ᱫᱚ ᱵᱟᱹᱧ ᱪᱟᱞᱟᱜᱼᱟ, ᱤᱧ ᱥᱟᱶᱛᱮ ᱡᱟᱦᱟᱸ ᱢᱮᱱᱟᱜ ᱠᱚᱣᱟ, ᱩᱱᱠᱩ ᱦᱚᱸᱧ ᱤᱫᱤ ᱛᱟᱨᱟ ᱠᱚᱣᱟ᱾ ᱟᱫᱚ ᱟᱭᱢᱟ ᱟᱹᱰᱤᱜᱟᱱ ᱦᱤᱦᱤᱲᱤ ᱠᱷᱚᱱ ᱩᱱᱤ ᱜᱟᱹᱭ ᱥᱟᱶᱛᱮ ᱡᱟᱦᱟᱸ ᱠᱚ ᱛᱟᱦᱮᱸ ᱠᱟᱱᱟ, ᱚᱱᱟ ᱡᱟᱹᱛ ᱨᱤᱱ ᱩᱱᱠᱩ ᱡᱚᱛᱚ ᱠᱚ ᱦᱮᱡ ᱮᱱᱟ᱾ ᱦᱮᱡ ᱮᱱ ᱯᱚᱨᱮ ᱢᱟᱨᱟᱝ ᱵᱩᱨᱩ ᱩᱱᱠᱩᱭ ᱢᱮᱛᱟᱫ ᱠᱚᱣᱟ, ᱢᱟ ᱱᱩᱠᱩ ᱛᱮ ᱟᱯᱮ ᱪᱟᱥ ᱯᱮ, ᱵᱤᱨ ᱵᱩᱨᱩ ᱯᱷᱟᱫᱟᱭ ᱯᱮ, ᱱᱩᱠᱩ ᱛᱮ ᱥᱤᱭᱳᱜ ᱯᱮ ᱟᱨ ᱡᱚᱢ ᱟᱹᱥᱩᱞᱚᱜ ᱯᱮ᱾ ᱟᱫᱚ ᱚᱱᱟ ᱞᱮᱠᱟᱱ ᱠᱟᱛᱷᱟ, ᱚᱸᱰᱮ ᱠᱷᱚᱱ ᱜᱮ ᱜᱟᱹᱭ ᱢᱤᱦᱩ ᱢᱮᱨᱚᱢ ᱦᱚᱸᱠᱚ ᱵᱟᱹᱰ ᱮᱱᱟ᱾ ᱟᱵᱚ ᱢᱟᱹᱱᱢᱤ ᱠᱚᱦᱚᱸ ᱟᱭᱢᱟ ᱞᱮᱠᱟᱱᱟᱜ ᱡᱚᱱᱚᱲᱟ ᱠᱷᱚᱱ ᱮᱦᱚᱵ ᱠᱟᱛᱮ ᱡᱟᱦᱟᱸ ᱛᱤᱱᱟᱹᱜ ᱜᱮ ᱱᱤᱛᱚᱜ ᱵᱚᱱ ᱪᱟᱥᱮᱜᱼᱟ, ᱚᱱᱟ ᱠᱚᱦᱚᱸ ᱩᱱᱠᱩ ᱠᱚ ᱪᱟᱥᱮᱫ ᱛᱟᱦᱮᱸᱫ᱾ ᱡᱚᱠᱷᱚᱱ ᱩᱱᱠᱩ ᱠᱚ ᱠᱤᱥᱟᱹᱬᱮᱱᱟ, ᱟᱹᱰᱤ ᱛᱮᱫ ᱠᱚ ᱜᱚᱨᱚᱵᱮᱱᱟ᱾ ᱟᱫᱚ ᱩᱱᱠᱩ ᱜᱟᱹᱭ ᱠᱟᱰᱟ ᱦᱚᱸ ᱩᱱ ᱡᱚᱠᱷᱚᱱ ᱵᱟᱠᱚ ᱪᱤᱱᱦᱟᱹᱣ ᱞᱮᱫ ᱠᱚᱣᱟ, ᱟᱹᱰᱤᱜᱟᱱ ᱠᱚ ᱠᱚᱪᱞᱚᱱ ᱠᱮᱫ ᱠᱚᱣᱟ᱾ ᱟᱫᱚ ᱡᱟᱦᱟᱸ ᱛᱤᱱᱟᱹᱜ ᱜᱮ ᱞᱟᱦᱟ ᱯᱩᱭᱞᱩ ᱛᱮᱵᱚᱱ ᱦᱮᱡ ᱞᱮᱱᱟ, ᱟᱨ ᱱᱚᱰᱮ ᱱᱟᱦᱟᱜ ᱮᱱᱟᱝ ᱵᱚᱱ ᱟᱸᱡᱚᱢ ᱞᱮᱜᱼᱟ, ᱩᱱᱤ ᱠᱟᱱᱟ ᱠᱟᱱᱟ ᱵᱟᱵᱟ ᱦᱚᱲ ᱢᱤᱫᱴᱟᱝ ᱜᱮ ᱛᱷᱩᱛᱤ ᱠᱟᱱ ᱛᱟᱦᱮᱸᱫ᱾ ᱛᱚ ᱚᱱᱟ ᱞᱮᱠᱟᱱᱟᱜ ᱠᱟᱛᱷᱟ ᱜᱮ᱾ ᱤᱱᱟᱹ ᱠᱷᱟᱱ ᱟᱫᱚ ᱩᱱᱠᱩ ᱠᱚ ᱧᱤᱨ ᱮᱱᱟ᱾ ᱩᱱᱠᱩ ᱟᱹᱰᱤᱜᱟᱱ ᱠᱚ ᱠᱚᱪᱞᱚᱱ ᱠᱮᱫ ᱠᱚᱣᱟ, ᱟᱨᱟᱬ ᱠᱚᱛᱮ ᱠᱚ ᱵᱷᱩᱥᱟᱹ ᱠᱮᱫ ᱠᱚᱣᱟ, ᱡᱚᱢᱟᱜ ᱧᱩᱣᱟᱜ ᱠᱚᱦᱚᱸ ᱴᱷᱤᱠ ᱵᱟᱠᱚ ᱮᱢᱟᱫ ᱠᱚᱣᱟ, ᱵᱮᱵᱟᱹᱲᱤᱡ ᱠᱟᱛᱷᱟ ᱛᱮᱠᱚ ᱨᱩᱦᱤᱫ ᱮᱜᱮᱨ ᱠᱮᱫ ᱠᱚᱣᱟ᱾ ᱟᱫᱚ ᱩᱱᱟᱹᱜ ᱥᱚᱢᱚᱭ ᱫᱚ ᱡᱮᱢᱚᱱ ᱱᱟᱦᱟᱜ ᱱᱚᱝᱠᱟ ᱦᱚᱸ ᱛᱟᱦᱮᱸ ᱠᱟᱱᱟ ᱡᱮ ᱩᱱᱠᱩ ᱠᱚ ᱨᱚᱲ ᱠᱟᱱ ᱛᱟᱦᱮᱸ ᱠᱟᱱᱟ, ᱡᱟᱦᱟᱱᱟᱜ ᱱᱤᱛᱚᱜ ᱢᱮᱱᱟᱜ ᱠᱚ ᱛᱟᱵᱚᱱᱟ ᱢᱮᱨᱚᱢ ᱠᱚ ᱟᱨ ᱜᱟᱹᱭ ᱠᱟᱰᱟ ᱠᱚ, ᱟᱨ ᱱᱩᱠᱩ ᱦᱚᱸᱠᱚ ᱨᱚᱲ ᱠᱟᱱ ᱛᱟᱦᱮᱸ ᱠᱟᱱᱟ, ᱡᱮᱢᱚᱱ ᱢᱮᱱᱛᱮ ᱱᱟᱦᱟᱜ ᱵᱟᱲᱟᱭᱚᱜ ᱠᱟᱱᱟ ᱢᱟᱨᱮ ᱦᱟᱯᱲᱟᱢ ᱠᱚᱣᱟᱜ ᱠᱟᱛᱷᱟ ᱠᱚᱨᱮ ᱠᱷᱚᱱ᱾ ᱟᱫᱚ ᱪᱟᱞᱟᱣ ᱠᱟᱛᱮ ᱢᱟᱨᱟᱝ ᱵᱩᱨᱩ ᱠᱚ ᱢᱮᱛᱟ ᱫᱮᱭᱟ ᱡᱚᱠᱷᱚᱱ ᱱᱚᱣᱟ ᱠᱟᱛᱷᱟ, ᱟᱫᱚ ᱢᱟᱨᱟᱝ ᱵᱩᱨᱩ ᱱᱚᱣᱟ ᱠᱟᱛᱷᱟ ᱪᱤᱱᱛᱟᱹ ᱠᱟᱛᱮ ᱥᱟᱹᱨᱤ ᱛᱮᱜᱮ ᱫᱟᱬᱟ ᱟᱹᱪᱩᱨ ᱠᱮᱜᱼᱟᱭ, ᱧᱮᱞ ᱠᱮᱫ ᱠᱚᱣᱟᱭ ᱢᱟᱹᱱᱢᱤ ᱟᱠᱚ ᱟᱠᱚ ᱛᱟᱞᱟ ᱨᱮᱦᱚᱸ ᱪᱤᱯᱱᱟᱹᱯ ᱦᱚᱸ ᱵᱟᱝ ᱛᱟᱦᱮᱱ ᱠᱟᱱᱟ, ᱥᱮ ᱥᱟᱹᱜᱟᱹᱭ ᱦᱚᱸ ᱡᱚᱛᱚ ᱠᱚ ᱟᱫ ᱪᱟᱵᱟ ᱠᱮᱜᱼᱟ᱾ ᱧᱩ ᱛᱚᱭᱮᱞ ᱞᱮᱱᱟ ᱠᱚ, ᱥᱟᱹᱜᱟᱹᱭ ᱥᱚᱢᱯᱚᱨᱠ ᱠᱚ ᱦᱤᱲᱤᱧ ᱠᱮᱜᱼᱟ᱾ ᱜᱟᱹᱭ ᱢᱤᱦᱩ ᱢᱮᱨᱚᱢ ᱨᱮᱱᱟᱜ ᱛᱩᱱᱠᱷᱤ ᱛᱚᱞᱟᱥ ᱪᱮᱫ ᱦᱚᱸ ᱜᱮ ᱵᱟᱝ ᱦᱩᱭ ᱞᱮᱱᱟ᱾ ᱵᱟᱦᱨᱮ ᱠᱚᱨᱮ ᱠᱚ ᱛᱚᱞ ᱠᱮᱫ ᱠᱚᱣᱟ, ᱢᱤᱫᱴᱟᱝ ᱜᱚᱲᱟ ᱵᱟᱠᱚ ᱵᱮᱱᱟᱣᱟᱫ ᱠᱚᱣᱟ, ᱡᱚᱢᱟᱜ ᱴᱷᱤᱠ ᱥᱚᱢᱚᱭ ᱨᱮ ᱵᱟᱠᱚ ᱮᱢᱟᱫ ᱠᱚᱣᱟ, ᱱᱚᱜᱼᱚ ᱱᱚᱝᱠᱟ ᱠᱚ ᱦᱟᱞᱟᱠ ᱠᱮᱫ ᱠᱚᱣᱟ᱾ ᱟᱫᱚ ᱢᱟᱨᱟᱝ ᱵᱩᱨᱩ ᱴᱷᱮᱱ ᱡᱮᱛᱮ ᱵᱮᱲᱮ ᱩᱱᱤ ᱜᱟᱹᱭ ᱪᱟᱞᱟᱣ ᱠᱟᱛᱮ ᱚᱱᱟ ᱠᱟᱛᱷᱟ ᱠᱚ ᱞᱟᱹᱭ ᱠᱮᱜᱼᱟ, ᱟᱫᱚ ᱡᱮᱢᱚᱱ ᱚᱱᱟ ᱥᱚᱢᱚᱭ ᱨᱮᱫᱚ ᱚᱠᱟ ᱦᱤᱞᱳᱜ ᱫᱟᱸᱥᱟᱭ ᱵᱚᱸᱜᱟᱭ ᱧᱤᱨ ᱠᱟᱱᱟ, ᱟᱸᱜᱟ ᱞᱮᱱᱠᱷᱟᱱ ᱥᱚᱦᱨᱟᱭ ᱵᱚᱸᱜᱟ᱾ ᱟᱫᱚ ᱚᱱᱟ ᱫᱟᱸᱥᱟᱭ ᱵᱚᱸᱜᱟ ᱚᱱᱟ ᱟᱢᱵᱟᱵᱟᱹᱥᱭᱟᱹ ᱦᱤᱞᱳᱜ ᱜᱮ ᱩᱱᱠᱩ ᱫᱚᱭ ᱪᱷᱟᱱ ᱠᱮᱫ ᱠᱚᱣᱟ, ᱚᱨᱛᱷᱚ ᱩᱱᱠᱩ ᱫᱚᱠᱚ ᱧᱤᱨ ᱮᱱᱟ, ᱟᱨᱦᱚᱸ ᱵᱩᱨᱩ ᱛᱮᱜᱮ ᱠᱚ ᱨᱩᱣᱟᱹᱲ ᱮᱱᱟ᱾ ᱛᱚ ᱱᱚᱣᱟ ᱞᱮᱠᱟᱱ ᱠᱟᱛᱷᱟ ᱦᱚᱸ ᱢᱮᱱᱟᱜᱼᱟ, ᱟᱨ ᱱᱚᱣᱟ ᱠᱷᱚᱱ ᱦᱚᱸ ᱟᱨ ᱵᱟᱨ ᱯᱮ ᱞᱮᱠᱟᱱ ᱠᱟᱛᱷᱟ ᱦᱚᱸ ᱢᱮᱱᱟᱜᱼᱟ᱾ ᱛᱚ ᱤᱧ ᱫᱚ ᱱᱟᱜ ᱟᱭᱢᱟ ᱥᱟᱱᱟᱢ ᱦᱚᱲ ᱠᱟᱹᱴᱤᱡ ᱠᱷᱟᱴᱚ ᱫᱷᱟᱨᱟ ᱛᱮ ᱵᱩᱡᱷᱟᱹᱣ ᱞᱮᱠᱟᱱ ᱠᱟᱛᱷᱟ ᱱᱟᱜ ᱤᱧ ᱜᱟᱞᱚᱪᱮᱫ ᱛᱟᱵᱚᱱᱟ᱾ ᱤᱱᱟᱹ ᱠᱷᱟᱱ ᱡᱮᱛᱮ ᱵᱮᱲᱮ ᱥᱟᱱᱟᱢ ᱠᱚᱣᱟᱜ ᱜᱚᱲᱟ ᱨᱮ, ᱚᱲᱟᱜ ᱨᱮ, ᱵᱟᱹᱫᱽ ᱴᱟᱺᱰᱤ ᱴᱤᱠᱚ ᱨᱮ ᱵᱟᱹᱱᱩᱜ ᱠᱚᱛᱟ ᱠᱚᱣᱟ ᱰᱟᱹᱝᱨᱤ, ᱮᱱᱠᱷᱟᱱ ᱪᱮᱫ ᱠᱚ ᱪᱤᱠᱟᱹᱭᱟ? ᱱᱩᱠᱩ ᱯᱟᱱᱛᱮ ᱠᱚ ᱪᱷᱩᱴᱟᱹᱣ ᱮᱱᱟ᱾ ᱱᱚᱣᱟ ᱴᱚᱞᱟ ᱦᱚᱲ ᱠᱚ ᱪᱟᱞᱟᱜᱼᱟ ᱦᱟᱱᱟ ᱴᱚᱞᱟ ᱛᱮ, ᱦᱟᱱᱟ ᱴᱚᱞᱟ ᱦᱚᱲ ᱠᱚ ᱪᱟᱞᱟᱣᱮᱱᱟ ᱦᱟᱱᱟ ᱴᱚᱞᱟ ᱛᱮ᱾ ᱱᱩᱠᱩ ᱠᱚ ᱪᱟᱞᱟᱜᱼᱟ ᱚᱸᱰᱮ, ᱮᱛᱮᱭᱟ ᱵᱷᱟᱹᱭ, ᱟᱞᱮ ᱥᱮᱫ ᱨᱮᱱ ᱰᱟᱹᱝᱨᱤ, ᱟᱞᱮ ᱠᱚᱨᱮᱱ ᱰᱟᱹᱝᱨᱤ ᱱᱚᱛᱮ ᱠᱚ ᱦᱮᱡ ᱟᱠᱟᱱᱟ ᱪᱮ ᱜᱟᱹᱭ ᱠᱟᱰᱟ ᱵᱤᱛᱠᱤᱞ ᱠᱚ? ᱩᱱᱠᱩ ᱠᱚ ᱞᱟᱹᱭ ᱠᱮᱜᱼᱟ, ᱟᱞᱮ ᱨᱮᱱ ᱦᱚᱸ ᱵᱟᱹᱱᱩᱜ ᱠᱚᱣᱟ, ᱟᱞᱮ ᱨᱮᱱ ᱦᱚᱸ ᱯᱟᱞᱮ ᱟᱯᱮ ᱥᱮᱫ ᱠᱚ ᱪᱟᱞᱟᱣ ᱠᱟᱱᱟ᱾ ᱮᱱᱠᱷᱟᱱ ᱱᱚᱜᱼᱚ ᱱᱚᱝᱠᱟ ᱠᱩᱯᱞᱤ, ᱠᱩᱯᱞᱤ, ᱠᱩᱯᱞᱤ ᱛᱮ ᱡᱮᱛᱮ ᱵᱮᱲᱮ ᱧᱤᱫᱟᱹ ᱟᱢᱵᱟᱵᱟᱹᱥᱭᱟᱹ, ᱢᱟᱨᱥᱟᱞ ᱵᱟᱹᱱᱩᱜ, ᱱᱤᱛᱚᱜᱟᱜ ᱰᱤᱡᱤᱴᱟᱞ ᱡᱩᱜᱽ ᱨᱮᱜᱮ ᱫᱩᱱᱤᱭᱟᱹ ᱨᱚᱠᱚᱢ ᱢᱮᱠᱟᱱᱤᱠ ᱠᱚ ᱵᱮᱱᱟᱣ ᱠᱮᱜᱼᱟ, ᱴᱚᱨᱪ ᱢᱚᱨᱪ ᱦᱮᱱᱚ ᱴᱷᱮᱱᱚ ᱠᱟᱛᱷᱟ ᱩᱰᱩᱠᱮᱱᱟ᱾ ᱩᱱ ᱡᱚᱠᱷᱚᱱ ᱫᱚ ᱡᱟᱦᱟᱸ ᱛᱟᱦᱮᱸ ᱠᱟᱱᱟ ᱵᱟᱹᱛᱤ ᱥᱮᱸᱜᱮᱞ ᱯᱷᱚᱨᱚᱣᱟᱜ ᱠᱚ ᱱᱩᱱᱟᱹᱜ ᱡᱷᱟᱹᱞ ᱠᱚ ᱵᱮᱫᱷᱟᱣ ᱠᱟᱜᱼᱟ, ᱟᱨ ᱵᱟᱝᱠᱷᱟᱱ ᱫᱚ ᱚᱱᱟ ᱠᱟᱴ ᱨᱮᱱᱟᱜ ᱪᱮᱫ ᱯᱷᱚᱨᱚ ᱥᱮ ᱪᱮᱫ ᱠᱚ ᱢᱮᱱᱟ, ᱡᱟᱦᱟᱸ ᱚᱱᱟ ᱛᱟᱦᱮᱸ ᱠᱟᱱᱟ, ᱚᱱᱟ ᱢᱟᱨᱥᱟᱞ ᱧᱩᱛ ᱠᱟᱲᱟᱝ ᱠᱟᱲᱟᱝ ᱪᱟᱞᱟᱣ ᱠᱟᱛᱮ ᱜᱟᱹᱭ ᱰᱟᱝᱨᱟ ᱠᱚ ᱯᱟᱸᱡᱟ ᱞᱮᱫ ᱠᱚᱣᱟ, ᱮᱱᱛᱮ ᱨᱮᱦᱚᱸ ᱵᱟᱠᱚ ᱧᱟᱢ ᱞᱮᱫ ᱠᱚᱣᱟ᱾ ᱛᱚ ᱤᱱᱟᱹ ᱚᱠᱛᱚ ᱨᱮ ᱱᱩᱠᱩ ᱦᱚᱸ ᱡᱮᱛᱮ ᱵᱮᱲᱮ ᱯᱟᱸᱡᱟ ᱯᱟᱸᱡᱟ ᱯᱟᱱᱛᱮ ᱯᱟᱱᱛᱮ ᱛᱮᱠᱚ ᱟᱹᱲᱤᱥᱮᱱᱟ᱾ ᱩᱱ ᱡᱚᱠᱷᱟᱜ ᱠᱚ ᱪᱟᱞᱟᱣᱮᱱᱟ, ᱯᱷᱮᱨ ᱟᱨ ᱩᱱᱠᱩ ᱢᱟᱨᱟᱝ ᱵᱩᱨᱩ ᱴᱷᱮᱱ ᱜᱮᱠᱚ ᱪᱟᱞᱟᱣᱮᱱᱟ᱾ ᱮ ᱢᱟᱨᱟᱝ ᱵᱩᱨᱩ, ᱭᱟ ᱢᱟ ᱵᱟᱞᱮ ᱧᱟᱢᱮᱫ ᱠᱚᱫᱚ ᱟᱹᱰᱤ ᱥᱮᱫᱟᱭ ᱦᱩᱭᱱᱟ, ᱯᱟᱱᱛᱮ ᱯᱟᱱᱛᱮ ᱛᱮ ᱢᱟᱞᱮ ᱞᱟᱸᱜᱟ ᱪᱟᱵᱟᱭᱮᱱ ᱜᱮᱭᱟ, ᱮᱱᱛᱮ ᱨᱮᱦᱚᱸ ᱱᱩᱠᱩ ᱢᱟ ᱵᱟᱞᱮ ᱧᱟᱢᱮᱫ ᱠᱚᱣᱟ, ᱚᱠᱟᱭᱮᱱ ᱛᱟᱞᱮᱭᱟ ᱠᱚ? ᱢᱟᱨᱟᱝ ᱵᱩᱨᱩ ᱞᱟᱦᱟᱛᱮ ᱱᱚᱣᱟ ᱠᱟᱛᱷᱟ ᱩᱱᱠᱩ ᱱᱟᱦᱟᱜ ᱜᱟᱹᱭ ᱠᱟᱰᱟ ᱵᱤᱛᱠᱤᱞ ᱠᱚ ᱞᱟᱹᱭ ᱠᱟᱣᱫᱟ, ᱚᱱᱟ ᱫᱚ ᱵᱷᱟᱹᱜᱤ ᱥᱟᱺᱦᱤᱡ ᱮ ᱵᱟᱲᱟᱭ ᱟᱠᱟᱫᱼᱟ᱾ ᱟᱡ ᱦᱚᱸ ᱵᱟᱵᱟ ᱨᱮᱭᱟᱜ ᱢᱮᱫ ᱛᱮᱜᱮ ᱧᱮᱧᱮᱞ ᱠᱟᱱ ᱛᱟᱦᱮᱸᱫ ᱮ᱾ ᱛᱚ ᱟᱫᱚ ᱩᱱᱤ ᱫᱚ ᱱᱚᱣᱟ ᱠᱟᱛᱷᱟ ᱫᱚ ᱵᱟᱭ ᱢᱮᱛᱟᱫ ᱠᱚᱣᱟ ᱡᱮ ᱟᱯᱮ ᱯᱟᱹᱯᱤ ᱢᱟᱹᱱᱢᱤ ᱟᱹᱥᱩᱞᱚᱜ ᱞᱟᱹᱜᱤᱫ ᱤᱧ ᱮᱢᱟᱫ ᱯᱮᱭᱟ, ᱟᱯᱮ ᱫᱚ ᱩᱱᱠᱩ ᱯᱮ ᱦᱟᱨᱠᱮᱛ ᱠᱮᱫ ᱠᱚ ᱠᱷᱟᱹᱛᱤᱨ ᱩᱱᱠᱩ ᱫᱚ ᱤᱧ ᱜᱤᱧ ᱫᱟᱱᱟᱝ ᱠᱟᱫ ᱠᱚᱣᱟ, ᱵᱟᱠᱷᱟᱱ ᱤᱧ ᱪᱷᱟᱱ ᱟᱠᱟᱫ ᱠᱚᱣᱟ᱾ ᱚᱱᱟ ᱫᱚ ᱵᱟᱭ ᱞᱟᱹᱭᱮᱫ ᱠᱚᱣᱟ, ᱟᱯᱮ ᱢᱟᱹᱱᱢᱤ ᱟᱯᱮ ᱢᱟᱨᱟᱣ ᱞᱮᱱ ᱯᱮ, ᱟᱯᱮ ᱯᱮ ᱡᱚᱢ ᱩᱵᱨᱤᱭᱮᱱᱟ ᱯᱮ, ᱟᱯᱮ ᱯᱮ ᱤᱛᱤᱞ ᱮᱱᱟ ᱯᱮ, ᱟᱯᱮ ᱠᱟᱹᱴᱤᱡ ᱢᱟᱨᱟᱣ ᱞᱮᱱ ᱯᱮ᱾ ᱟᱫᱚ ᱩᱱ ᱡᱚᱠᱷᱟᱜ ᱢᱟᱨᱟᱝ ᱵᱩᱨᱩᱭ ᱢᱮᱛᱟᱫ ᱠᱚᱣᱟ, ᱴᱷᱤᱠ ᱜᱮᱭᱟ, ᱛᱚ ᱢᱤᱫᱴᱟᱝ ᱥᱚᱨᱛᱚ ᱨᱮ ᱩᱱᱠᱩ ᱠᱚ ᱦᱤᱡᱩᱜᱼᱟ, ᱤᱧᱟᱹᱜ ᱠᱟᱛᱷᱟ ᱯᱮ ᱵᱟᱛᱟᱣᱟ, ᱢᱮᱱᱠᱷᱟᱱ ᱩᱱᱠᱩᱧ ᱧᱟᱢ ᱨᱩᱣᱟᱹᱲ ᱟᱯᱮᱭᱟ ᱟᱨ ᱟᱯᱮ ᱯᱮ ᱪᱟᱥ ᱟᱯᱮ ᱟᱨ ᱯᱮ ᱡᱚᱢ ᱟᱹᱥᱩᱞᱚᱜᱼᱟ᱾ ᱚᱱᱟ ᱞᱮᱠᱟᱛᱮ ᱤᱱᱟᱹᱜ ᱛᱮᱫᱚ ᱱᱟᱦᱟᱜ ᱫᱟᱸᱥᱟᱭ ᱵᱚᱸᱜᱟ ᱧᱤᱨ ᱟᱢᱵᱟᱵᱟᱹᱥᱭᱟᱹ ᱠᱷᱚᱱ ᱫᱚ ᱱᱟᱦᱟᱜ ᱯᱟᱠᱷᱟᱯᱟᱠᱷᱤ 15 ᱫᱤᱱ ᱯᱚᱨᱮ ᱱᱟᱦᱟᱜ ᱮ ᱠᱩᱱᱟᱹᱢᱤᱜ ᱠᱟᱱᱟ᱾ ᱤᱱᱟᱹ ᱛᱮᱫᱚ ᱱᱟᱦᱟᱜ ᱠᱩᱱᱟᱹᱢᱤ ᱫᱤᱱ ᱥᱮᱴᱮᱨ ᱦᱮᱡ ᱟᱠᱟᱱᱟ᱾ ᱡᱟᱦᱟᱸ ᱱᱮᱸᱰᱟ ᱠᱮᱜᱼᱟ ᱠᱚ, ᱜᱚᱸᱰᱟ ᱠᱮᱜᱼᱟ ᱠᱚ, ᱫᱩᱲᱩᱵ ᱮᱱᱟ ᱠᱚ, ᱦᱟᱺᱰᱤ ᱯᱟᱹᱣᱨᱟᱹ ᱡᱟᱦᱟᱸ ᱛᱤᱱᱟᱹᱜ ᱢᱟᱨᱟᱝ ᱵᱩᱨᱩ ᱱᱟᱦᱟᱜ ᱦᱩᱫᱤᱥ ᱮ ᱮᱢᱟᱫ ᱠᱚᱣᱟ, ᱟᱯᱮ ᱱᱚᱣᱟ ᱱᱚᱣᱟ ᱡᱤᱱᱤᱥ ᱠᱚ ᱥᱚᱡᱽ ᱯᱮ, ᱛᱚᱵᱮ ᱯᱟᱸᱡᱟ ᱟᱹᱜᱩᱣᱟᱯᱮᱭᱟ ᱵᱚᱱ᱾ ᱟᱫᱚ ᱚᱱᱟ ᱞᱮᱠᱟᱛᱮ ᱱᱟᱦᱟᱜ ᱡᱟ ᱥᱚᱡᱽ ᱮᱱᱟ ᱠᱚ, ᱟᱫᱚ ᱩᱱᱠᱩ ᱫᱚ ᱱᱟᱜ ᱚᱠᱟ ᱦᱤᱞᱳᱜ ᱚᱱᱟ ᱥᱚᱦᱨᱟᱭ ᱵᱚᱸᱜᱟ ᱠᱩᱱᱟᱹᱢᱤ, ᱤᱱᱟᱹ ᱦᱤᱞᱳᱜ ᱜᱮ ᱩᱱᱠᱩ ᱫᱚᱠᱚ ᱪᱟᱞᱟᱣᱮᱱᱟ ᱱᱟᱦᱟᱜ, ᱡᱟᱦᱟᱸ ᱠᱚ ᱟᱫ ᱞᱮᱱ ᱫᱚ ᱟᱠᱚᱨᱮᱱ ᱵᱤᱛᱚ ᱵᱟᱛᱚ, ᱜᱟᱹᱭ ᱠᱟᱰᱟ ᱵᱤᱛᱠᱤᱞ, ᱩᱱᱠᱩ ᱯᱟᱸᱡᱟ ᱠᱚ ᱪᱟᱞᱟᱣᱮᱱᱟ᱾ ᱱᱩᱠᱩ ᱢᱟᱹᱱᱢᱤ ᱡᱮᱛᱮ ᱯᱟᱸᱡᱟ ᱠᱚ ᱪᱟᱞᱟᱣᱮᱱᱟ, ᱚᱸᱰᱮ ᱠᱚ ᱧᱟᱢ ᱠᱮᱫ ᱠᱚᱣᱟ, ᱢᱟᱨᱟᱝ ᱵᱩᱨᱩ ᱡᱷᱟᱞᱠᱟᱣ ᱠᱮᱫ ᱠᱚᱣᱟ, ᱟᱨᱮ ᱧᱮᱞ, ᱟᱠᱚᱣᱟᱜ ᱵᱟᱨᱭᱟ ᱢᱮᱫ ᱛᱮ ᱡᱚᱛᱚ ᱦᱚᱲᱮ ᱧᱮᱞ ᱦᱚᱪᱚ ᱠᱮᱫ ᱠᱚᱣᱟ ᱠᱚ, ᱵᱟᱝᱟ ᱱᱚᱰᱮ ᱢᱮᱱᱟᱜ ᱠᱚᱣᱟ᱾ ᱚᱸᱰᱮ ᱪᱟᱞᱟᱣ ᱠᱟᱛᱮ ᱠᱚ ᱢᱮᱛᱟ ᱠᱚ ᱠᱟᱱᱟ, "ᱫᱮᱞᱟ, ᱤᱫᱤ ᱨᱩᱣᱟᱹᱲ ᱯᱮᱭᱟᱞᱮ᱾" ᱞᱟᱜᱟ ᱵᱟᱲᱟ ᱠᱮᱫ ᱠᱚᱣᱟ ᱠᱚ, ᱩᱱ ᱡᱚᱠᱷᱟ ᱩᱱᱠᱩ ᱵᱟᱠᱚ ᱦᱤᱡᱩᱜᱼᱟ ᱟᱹᱲᱤᱥ ᱛᱮ᱾ ᱛᱟᱯᱚᱨᱮ ᱱᱩᱠᱩ ᱪᱟᱞᱟᱣ ᱠᱟᱛᱮ ᱢᱟᱨᱟᱝ ᱵᱩᱨᱩ ᱴᱷᱮᱱ ᱠᱚ ᱞᱟᱹᱭ ᱠᱮᱜᱼᱟ, "ᱢᱟᱨᱟᱝ ᱵᱩᱨᱩ, ᱛᱚ ᱱᱩᱠᱩ ᱢᱟ ᱵᱟᱠᱚ ᱨᱩᱣᱟᱹᱲ ᱠᱟᱱ ᱜᱮᱭᱟ, ᱛᱚᱵᱮ ᱪᱮᱫ ᱞᱮᱠᱟᱞᱮ ᱵᱩᱫᱷᱤᱭᱟ?" ᱟᱫᱚ ᱚᱸᱰᱮ ᱢᱟᱨᱟᱝ ᱵᱩᱨᱩᱭ ᱢᱮᱛᱟᱫ ᱠᱚᱣᱟ, "ᱚᱱᱠᱟ ᱫᱚ ᱵᱟᱠᱚ ᱪᱟᱞᱟᱜᱼᱟ, ᱢᱤᱫᱴᱟᱝ ᱥᱚᱨᱛ ᱨᱮᱠᱚ ᱪᱟᱞᱟᱜᱼᱟ᱾ ᱴᱷᱤᱠ ᱜᱮᱭᱟ ᱢᱟᱨᱟᱝ ᱵᱩᱨᱩ, ᱟᱢᱟᱜ ᱠᱟᱛᱷᱟ ᱞᱮ ᱵᱟᱛᱟᱣᱟ ᱟᱨ ᱟᱠᱚᱣᱟᱜ ᱠᱟᱛᱷᱟ ᱨᱮᱜᱮ ᱞᱮ ᱛᱟᱦᱮᱱᱟ᱾ ᱢᱟ ᱱᱚᱣᱟ ᱨᱮᱭᱟᱜ ᱪᱮᱫ ᱞᱮᱠᱟ ᱢᱤᱫᱴᱟᱝ ᱥᱚᱨᱛ ᱦᱩᱭᱩᱜᱼᱟ, ᱛᱚᱵᱮ ᱠᱷᱟᱱ ᱟᱞᱮ ᱞᱮ ᱤᱫᱤ ᱨᱩᱣᱟᱹᱲ ᱠᱚᱜᱮᱭᱟ᱾" ᱛᱚᱵᱮ ᱚᱸᱰᱮ ᱟᱠᱚ ᱱᱩᱠᱩᱱᱟᱜ ᱡᱟᱦᱟᱸ ᱫᱟᱹᱱᱢᱤ ᱠᱚᱵᱚᱱ ᱢᱮᱱᱮᱜᱼᱟ ᱱᱟᱦᱟᱜ, ᱵᱤᱛᱚ ᱠᱚ ᱢᱮᱱ ᱞᱮᱠᱷᱟᱱ ᱫᱚ ᱥᱚᱦᱚᱡ ᱨᱮᱵᱚᱱ ᱵᱩᱡᱷᱟᱹᱣᱮᱫ ᱜᱮᱭᱟ ᱯᱟᱞᱮ, ᱜᱟᱹᱭ ᱠᱟᱰᱟ ᱠᱚ ᱟᱨ ᱢᱟᱹᱱᱢᱤ ᱠᱚ ᱪᱮᱛᱟᱱ ᱨᱮ ᱢᱤᱫᱴᱟᱝ ᱛᱚᱠᱨᱟᱬ ᱦᱩᱭᱱᱟ, ᱚᱠᱨᱟᱬ ᱵᱚᱱ ᱢᱮᱱ ᱫᱚ᱾ ᱡᱟᱦᱟᱸᱭ ᱥᱟᱞᱟᱜ ᱡᱟᱦᱟᱱᱟᱜ ᱨᱚᱯᱚᱲ ᱧᱚᱜ ᱞᱮᱱᱠᱷᱟᱱ ᱢᱟᱥᱮ ᱞᱟᱝ ᱚᱠᱨᱟᱬᱚᱜᱼᱟ, ᱛᱚᱵᱮ ᱱᱚᱜᱼᱚ ᱱᱚᱝᱠᱟᱱᱟᱜ ᱠᱟᱛᱷᱟ ᱱᱟᱜ ᱚᱠᱨᱟᱬ ᱮᱱᱟ ᱠᱚ᱾ ᱟᱫᱚ ᱚᱱᱟ ᱚᱠᱨᱟᱬ ᱨᱮ ᱢᱟᱨᱟᱝ ᱵᱩᱨᱩ ᱩᱱᱠᱩᱭ ᱢᱮᱛᱟᱫ ᱠᱚᱣᱟ, "ᱟᱯᱮ ᱪᱮᱫ ᱞᱮᱠᱟ ᱢᱟᱹᱱᱢᱤ ᱴᱷᱮᱱ ᱛᱟᱦᱮᱱ ᱯᱮ ᱠᱷᱚᱡᱚᱜ ᱠᱟᱱᱟ?" ᱩᱱᱠᱩ ᱠᱚ ᱢᱮᱱ ᱠᱮᱜᱼᱟ, "ᱟᱞᱮ ᱫᱚ ᱱᱚᱣᱟ ᱞᱮᱠᱟ ᱛᱟᱦᱮᱱ ᱞᱮ ᱠᱷᱚᱡᱚᱜ ᱠᱟᱱᱟ, ᱡᱟᱦᱟᱸ ᱯᱷᱚᱞ ᱨᱮᱠᱤ ᱢᱟᱹᱱᱢᱤ ᱥᱚᱢᱟᱡᱽ ᱨᱮ, ᱜᱷᱟᱨᱚᱸᱡᱽ ᱨᱮᱫᱚ ᱟᱞᱮᱭᱟᱜ ᱠᱟᱛᱷᱟ ᱜᱮ ᱪᱟᱹᱞᱩᱜ ᱢᱟ, ᱟᱞᱮᱭᱟᱜ ᱠᱟᱛᱷᱟ ᱞᱮᱠᱟᱛᱮ ᱢᱟᱹᱱᱢᱤ ᱛᱟᱦᱮᱸ ᱦᱩᱭ ᱟᱠᱚᱣᱟ᱾" ᱱᱩᱠᱩ ᱠᱚ ᱢᱮᱱ ᱠᱮᱜᱼᱟ, "ᱴᱷᱤᱠ ᱜᱮᱭᱟ᱾" ᱢᱮᱱ ᱠᱮᱜᱼᱟᱭ ᱢᱟᱨᱟᱝ ᱵᱩᱨᱩᱭ ᱢᱮᱛᱟᱫ ᱠᱚᱣᱟ, "ᱤᱧ ᱱᱩᱠᱩ ᱢᱟᱹᱱᱢᱤᱧ ᱞᱟᱹᱭ ᱟᱠᱚ ᱠᱟᱱᱟ, ᱛᱮᱦᱮᱧ ᱠᱷᱚᱱ ᱟᱯᱮᱭᱟᱜ ᱠᱟᱛᱷᱟ ᱠᱚ ᱵᱟᱛᱟᱣᱟ, ᱴᱷᱤᱠ ᱥᱚᱢᱚᱭ ᱨᱮ ᱟᱯᱮ ᱡᱚᱢᱟᱜ ᱧᱩᱣᱟᱜ ᱠᱚ ᱮᱢᱟ ᱯᱮᱭᱟ, ᱟᱯᱮᱭᱟᱜ ᱜᱩᱨᱤᱡ ᱪᱮᱛᱟᱱ ᱨᱮ ᱱᱩᱠᱩ ᱢᱟᱹᱱᱢᱤ ᱫᱩᱲᱩᱵ ᱠᱟᱛᱮ ᱫᱟᱠᱟ ᱠᱚ ᱡᱚᱢᱟ, ᱟᱯᱮᱭᱟᱜ ᱜᱩᱨᱤᱡ ᱪᱮᱛᱟᱱ ᱨᱮ ᱜᱩᱨᱤᱡ ᱠᱟᱛᱮ ᱩᱛᱟᱹᱨ ᱢᱟᱹᱱᱢᱤ ᱵᱚᱸᱜᱟ ᱵᱩᱨᱩ ᱠᱚ ᱫᱮᱵᱟ ᱥᱮᱵᱟ ᱫᱟᱲᱮᱭᱟᱠᱚᱣᱟ, ᱟᱯᱮᱭᱟᱜ ᱜᱩᱨᱤᱡ ᱵᱟᱹᱫᱽ ᱨᱮᱠᱚ ᱜᱤᱰᱤ ᱞᱮᱠᱷᱟᱱ ᱦᱩᱲᱩ ᱦᱩᱭᱩᱜᱼᱟ, ᱮᱸᱰᱮᱱᱟᱜ ᱱᱩᱠᱩ ᱢᱟᱹᱱᱢᱤ ᱠᱚ ᱟᱹᱥᱩᱞᱚᱜᱼᱟ᱾" ᱱᱚᱜᱼᱚ ᱱᱚᱝᱠᱟ ᱢᱤᱫᱴᱟᱝ ᱠᱚ ᱛᱚᱠᱨᱟᱬ ᱠᱮᱜᱼᱟ᱾ ᱟᱫᱚ ᱠᱚ ᱢᱮᱱ ᱠᱮᱜᱼᱟ, "ᱛᱚᱵᱮ ᱟᱞᱮ ᱫᱚ ᱵᱟᱞᱮ ᱪᱟᱞᱟᱜᱼᱟ᱾" ᱱᱤᱱᱟᱹᱜ ᱠᱟᱛᱷᱟ ᱞᱮ ᱵᱟᱛᱟᱣᱟ, ᱢᱮᱱᱠᱷᱟᱱ ᱫᱚᱞᱮ ᱪᱟᱞᱟᱜᱼᱟ, ᱟᱨ ᱵᱟᱠᱷᱟᱱ ᱫᱚ ᱵᱟᱞᱮ ᱪᱟᱞᱟᱜᱼᱟ᱾ ᱩᱱᱠᱩ ᱠᱚ ᱨᱚᱯᱚᱲᱮᱱᱟ, ᱢᱮᱱᱠᱷᱟᱱ ᱴᱷᱤᱠ ᱜᱮᱭᱟ, ᱛᱮᱦᱮᱧ ᱠᱷᱚᱱ ᱱᱩᱠᱩ ᱡᱟᱦᱟᱸ ᱟᱠᱚᱣᱟᱜ ᱡᱟᱦᱟᱸ ᱡᱟᱹᱨᱤ ᱛᱟᱠᱚ ᱛᱟᱦᱮᱸ ᱠᱟᱱᱟ, ᱚᱱᱟ ᱡᱟᱹᱨᱤ ᱟᱞᱮ ᱞᱮ ᱵᱟᱛᱟᱣ ᱠᱮᱜᱼᱟ᱾ ᱟᱫᱚ ᱠᱚ ᱤᱱᱟᱹ ᱦᱤᱞᱳᱜ ᱠᱚ ᱟᱹᱜᱩ ᱠᱮᱫ ᱠᱚᱣᱟ᱾ ᱚᱠᱟ ᱦᱤᱞᱳᱜ ᱥᱚᱦᱨᱟᱭ ᱵᱚᱸᱜᱟ ᱠᱩᱱᱟᱹᱢᱤ ᱛᱟᱦᱮᱸ ᱠᱟᱱᱟ, ᱟᱫᱚ ᱚᱱᱟ ᱞᱟᱦᱟ ᱨᱮᱠᱚ ᱞᱟᱹᱭ ᱞᱮᱜᱼᱟ, ᱟᱞᱮ ᱫᱚᱞᱮ ᱪᱟᱞᱟᱜᱼᱟ, ᱢᱮᱱᱠᱷᱟᱱ ᱫᱚ ᱱᱚᱣᱟ ᱠᱩᱱᱟᱹᱢᱤ ᱦᱤᱞᱳᱜ ᱞᱮ ᱪᱟᱞᱟᱜᱼᱟ᱾ ᱚᱠᱟ ᱦᱤᱞᱳᱜ ᱢᱟᱨᱟᱝ ᱵᱩᱨᱩ ᱱᱚᱣᱟ ᱠᱟᱛᱷᱟ ᱜᱮ ᱢᱮᱛᱟᱫ ᱠᱚᱣᱟᱭ ᱡᱮ, "ᱤᱧ ᱦᱚᱸᱯᱮ ᱧᱮᱞᱤᱧᱟ ᱱᱟᱦᱟᱜ ᱚᱸᱰᱮ, ᱟᱨ ᱤᱧ ᱦᱚᱸᱧ ᱪᱟᱞᱟᱜ ᱜᱮᱭᱟ ᱱᱟᱦᱟᱜ, ᱟᱯᱮ ᱥᱩᱨ ᱨᱤᱧ ᱛᱟᱦᱮᱱ ᱜᱮᱭᱟ᱾" ᱛᱚᱵᱮ ᱴᱷᱤᱠ ᱜᱮᱭᱟ᱾ ᱟᱫᱚ ᱚᱸᱰᱮ ᱠᱷᱚᱱ ᱠᱚ ᱟᱹᱜᱩ ᱠᱮᱫ ᱠᱚᱣᱟ᱾ ᱛᱚ ᱢᱤᱫᱴᱟᱝ ᱠᱟᱫᱟᱢ ᱫᱟᱨᱮ ᱵᱩᱴᱟᱹ ᱨᱮᱠᱚ ᱜᱚᱴ ᱠᱮᱫ ᱠᱚᱣᱟ᱾ ᱚᱱᱟ ᱠᱟᱫᱟᱢ ᱫᱟᱨᱮ ᱵᱩᱴᱟᱹ ᱨᱮᱜᱮ ᱱᱟᱦᱟᱜ ᱚᱠᱟ ᱱᱟᱦᱟᱜ ᱠᱚ ᱜᱚᱴ ᱠᱮᱫ ᱠᱚᱣᱟ, ᱚᱱᱟ ᱜᱮ ᱱᱟᱦᱟᱜ ᱜᱚᱴ ᱯᱩᱲᱤᱭᱟᱹ ᱢᱮᱱᱛᱮ ᱫᱚ ᱱᱟᱦᱟᱜ ᱱᱤᱛ ᱦᱚᱸᱵᱚ ᱢᱮᱱᱮᱜᱼᱟ, ᱜᱚᱴ ᱞᱮ ᱵᱚᱸᱜᱟᱭᱟ᱾ ᱛᱚ ᱚᱱᱟ ᱦᱚᱸ ᱚᱱᱟ ᱜᱚᱴ ᱯᱩᱲᱤᱭᱟᱹ ᱜᱮ ᱛᱟᱦᱮᱸ ᱠᱟᱱᱟ᱾ ᱟᱫᱚ ᱤᱱᱟᱹ ᱥᱚᱢᱚᱭ ᱨᱮ ᱚᱸᱰᱮ ᱠᱚ ᱵᱚᱸᱜᱟ ᱠᱮᱜᱼᱟ ᱠᱚ, ᱵᱩᱨᱩ ᱠᱮᱜᱼᱟ ᱠᱚ, ᱫᱮᱣᱟ ᱠᱮᱫ ᱠᱚᱣᱟ ᱠᱚ, ᱥᱮᱣᱟ ᱠᱮᱫ ᱠᱚᱣᱟ ᱠᱚ᱾ ᱢᱟᱨᱟᱝ ᱵᱩᱨᱩᱣᱟᱜ ᱠᱟᱦᱮᱫ ᱡᱟᱦᱟᱸ ᱛᱟᱦᱮᱸ ᱠᱟᱱᱟ, ᱚᱱᱟ ᱞᱮᱠᱟ ᱱᱩᱠᱩ ᱢᱟᱹᱱᱢᱤ ᱠᱚ ᱠᱟᱹᱢᱤ ᱠᱮᱜᱼᱟ᱾ ᱟᱫᱚ ᱤᱱᱟᱹ ᱦᱤᱞᱳᱜ ᱠᱷᱚᱱ ᱫᱚ ᱱᱩᱠᱩ ᱢᱟᱹᱱᱢᱤ ᱫᱚ ᱚᱱᱟ ᱠᱩᱱᱟᱹᱢᱤ ᱨᱮᱜᱮ ᱱᱟᱦᱟᱜ ᱟᱫ ᱞᱮᱱᱟ ᱠᱚ, ᱡᱟᱦᱟᱸᱭ ᱛᱟᱵᱚ ᱱᱩᱠᱩ ᱠᱟᱰᱟ ᱵᱤᱛᱠᱤᱞ ᱠᱚ, ᱚᱱᱟ ᱥᱚᱦᱨᱟᱭ ᱵᱚᱸᱜᱟ ᱠᱩᱱᱟᱹᱢᱤ ᱨᱮᱜᱮ ᱵᱚᱱ ᱟᱹᱜᱩ ᱨᱩᱣᱟᱹᱲ ᱞᱮᱫ ᱠᱚᱣᱟ᱾ ᱟᱫᱚ ᱩᱱ ᱡᱚᱠᱷᱟᱜ ᱢᱟᱹᱱᱢᱤ ᱢᱤᱫᱴᱟᱝ ᱠᱚ ᱨᱤᱠᱟᱹ ᱠᱮᱜᱼᱟ, ᱥᱟᱹᱨᱤᱜᱮ ᱛᱮᱦᱮᱧ ᱠᱷᱚᱱ ᱫᱚ ᱟᱵᱚ ᱫᱚ ᱱᱚᱣᱟ ᱠᱩᱱᱟᱹᱢᱤ ᱨᱮᱜᱮ ᱵᱚᱱ ᱵᱚᱸᱜᱟᱭᱟ ᱟᱨ ᱱᱩᱠᱩᱣᱟᱜ ᱡᱮᱛᱮ ᱞᱮᱠᱟᱱᱟᱜ ᱯᱨᱚᱡᱚᱛᱱᱚ ᱵᱚᱱ ᱤᱫᱤᱭᱟ᱾ ᱛᱚ ᱚᱱᱟ ᱞᱮᱠᱟᱛᱮ ᱚᱸᱰᱮ ᱠᱚ ᱵᱚᱸᱜᱟ ᱵᱩᱨᱩ ᱠᱮᱜᱼᱟ ᱠᱚ᱾ ᱚᱱᱟᱛᱮ ᱱᱟᱦᱟᱜ ᱥᱚᱦᱨᱟᱭ ᱫᱚ ᱱᱟᱦᱟᱜ ᱱᱚᱣᱟ ᱞᱟᱦᱟᱨᱮ ᱱᱟᱦᱟᱜ ᱟᱵᱚ ᱠᱩᱸᱰᱟᱹᱵᱟᱭ ᱯᱤᱲ ᱟᱨ ᱱᱟᱠᱤᱱ ᱯᱟᱨᱟᱱᱤᱠ ᱵᱟᱵᱟ ᱛᱟᱹᱠᱤᱱ ᱡᱟᱦᱟᱸ ᱠᱤᱱ ᱞᱟᱹᱭ ᱠᱮᱜᱼᱟ, ᱚᱱᱟ ᱫᱚ ᱱᱟᱦᱟᱜ ᱠᱩᱱᱟᱹᱢᱤ ᱫᱤᱱ ᱨᱮᱜᱮ ᱥᱚᱦᱨᱟᱭ ᱵᱚᱸᱜᱟ ᱫᱚ ᱵᱷᱟᱹᱜᱤ ᱠᱟᱱᱟ᱾ ᱛᱚ ᱚᱸᱰᱮ ᱱᱟᱦᱟᱜ ᱚᱱᱟ ᱠᱷᱟᱹᱛᱤᱨ ᱜᱮ ᱱᱟᱦᱟᱜ ᱥᱚᱦᱨᱟᱭ ᱵᱚᱸᱜᱟ ᱠᱩᱱᱟᱹᱢᱤ ᱨᱮᱫᱚ ᱵᱚᱸᱜᱟ ᱫᱚ ᱡᱩᱛ ᱠᱟᱱᱟ᱾ ᱟᱨ ᱱᱤᱛᱚᱜ ᱱᱟᱦᱟᱜ ᱡᱟᱦᱟᱸ ᱱᱟᱦᱟᱜ ᱟᱢᱵᱟᱵᱟᱹᱥᱭᱟᱹ ᱵᱚᱱ ᱢᱮᱱᱮᱫ ᱫᱚ, ᱡᱟᱠᱮ ᱴᱚᱞᱟ ᱨᱮ ᱪᱟᱹᱞᱩ ᱟᱠᱟᱱᱟ, ᱟᱹᱞᱤᱧ ᱦᱚᱸᱞᱤᱧ ᱵᱚᱸᱜᱟ ᱟᱠᱟᱫᱼᱟ᱾ ᱛᱮᱦᱮᱧ ᱱᱚᱰᱮᱱ ᱠᱚ ᱡᱟᱦᱟᱸ ᱢᱟᱹᱡᱷᱤ ᱱᱟᱭᱠᱮ ᱠᱚ ᱦᱮᱡ ᱟᱠᱟᱱᱟ, ᱱᱩᱠᱩ ᱦᱚᱸᱠᱚ ᱵᱚᱸᱜᱟᱭᱮᱫ ᱜᱮᱭᱟ᱾ ᱛᱚ ᱟᱢᱵᱟᱵᱟᱹᱥᱭᱟᱹ ᱨᱮᱫᱚ ᱟᱵᱚ ᱥᱟᱱᱛᱟᱲ ᱨᱮᱱ ᱵᱚᱸᱜᱟ ᱵᱷᱟᱹᱜᱤ ᱵᱚᱸᱜᱟ, ᱡᱟᱦᱟᱸᱭ ᱵᱚᱸᱜᱟ ᱠᱚ ᱵᱷᱟᱹᱜᱤ ᱵᱚᱸᱜᱟ ᱵᱚᱱ ᱢᱮᱛᱟ ᱠᱚ ᱠᱟᱱᱟ, ᱡᱮᱛᱮᱱᱟᱜ ᱵᱚᱸᱜᱟ ᱜᱮ ᱦᱩᱭᱮᱱ, ᱠᱟᱨᱟᱢ ᱵᱚᱸᱜᱟ ᱠᱷᱚᱱ, ᱜᱚᱲᱟ ᱵᱚᱸᱜᱟ ᱠᱷᱚᱱ, ᱴᱟᱺᱰᱤ ᱵᱚᱸᱜᱟ ᱠᱷᱚᱱ ᱦᱩᱭᱮᱱ, ᱡᱟᱦᱟᱸ ᱛᱤᱱᱟᱹᱜ ᱜᱮ ᱵᱚᱸᱜᱟ ᱢᱮᱱᱟᱜᱼᱟ, 12 ᱜᱚᱴᱟᱝ ᱯᱟᱹᱨᱤᱥ ᱨᱮᱱ ᱦᱚᱲ ᱱᱚᱰᱮ ᱯᱟᱞᱮ ᱵᱚᱱ ᱫᱩᱲᱩᱵ ᱟᱠᱟᱱ ᱜᱮᱭᱟ᱾ ᱚᱠᱚᱭᱟᱜ ᱯᱟᱹᱨᱤᱥ ᱨᱮᱦᱚᱸ ᱯᱟᱞᱮ ᱵᱷᱟᱹᱜᱤ ᱵᱚᱸᱜᱟ ᱞᱮᱠᱟ ᱛᱮᱫᱚ ᱟᱢᱵᱟ ᱵᱟᱹᱥᱭᱟᱹ ᱨᱮᱫᱚ ᱱᱟᱜ ᱥᱮᱨᱣᱟ ᱫᱚ ᱵᱟᱹᱱᱩᱜ ᱛᱟᱵᱚᱱᱟ᱾ ᱚᱠᱚᱭ ᱠᱚᱣᱟᱜ ᱢᱮᱱᱟᱜ ᱛᱟᱵᱚᱱᱟ? ᱵᱟᱹᱱᱩᱜ ᱛᱟᱵᱚᱱᱟ ᱯᱟᱞᱮ᱾ ᱠᱤᱱᱛᱩ ᱟᱢᱵᱟ ᱵᱟᱹᱥᱭᱟᱹ ᱨᱮᱫᱚ ᱧᱩᱛᱟᱹᱛ ᱨᱮᱫᱚ ᱚᱠᱟ ᱞᱮᱠᱟᱱ ᱵᱚᱸᱜᱟ ᱵᱚᱱ ᱵᱚᱸᱜᱟ ᱟᱠᱚᱣᱟ? ᱩᱱᱠᱩ ᱫᱚ ᱚᱡᱷᱟ ᱥᱚᱠᱷᱟ ᱠᱚᱠᱚ ᱵᱚᱸᱜᱟ ᱟᱠᱚᱣᱟ, ᱩᱱᱠᱩ ᱫᱚ ᱠᱩᱫᱽᱨᱟᱹ ᱵᱚᱸᱜᱟ, ᱪᱩᱸᱰᱤ ᱵᱚᱸᱜᱟ, ᱠᱩᱫᱽᱨᱟᱹ ᱵᱚᱸᱜᱟ᱾ ᱱᱩᱠᱩ ᱫᱚᱠᱚ ᱦᱩᱭᱩᱜ ᱠᱟᱱᱟ ᱟᱢᱵᱟ ᱵᱟᱹᱥᱭᱟᱹ ᱨᱮᱱ ᱵᱚᱸᱜᱟ ᱠᱟᱱᱟ ᱠᱚ᱾ ᱱᱩᱠᱩ ᱫᱚ ᱵᱟᱹᱲᱤᱡ ᱵᱚᱸᱜᱟ ᱠᱟᱱᱟ ᱠᱚ, ᱟᱨ ᱵᱮᱥ ᱵᱚᱸᱜᱟ ᱫᱚᱠᱚ ᱵᱟᱝ ᱠᱟᱱᱟ᱾ ᱛᱚ ᱵᱮᱥ ᱵᱚᱸᱜᱟ ᱫᱚ ᱛᱤᱥ ᱨᱮᱦᱚᱸ ᱟᱵᱚ ᱫᱚ ᱟᱢᱵᱟ ᱵᱟᱹᱥᱭᱟᱹ ᱨᱮᱫᱚ ᱵᱟᱵᱚᱱ ᱵᱚᱸᱜᱟ ᱟᱠᱚ ᱠᱟᱱᱟ᱾ ᱛᱚ ᱚᱱᱟ ᱞᱮᱠᱟᱛᱮ ᱩᱱ ᱡᱚᱦᱚᱜ ᱟᱠᱟᱫ ᱠᱷᱚᱱ ᱜᱮ ᱱᱟᱦᱟᱜ ᱪᱚᱞᱚᱱ ᱫᱚ ᱦᱮᱡ ᱟᱠᱟᱱ ᱜᱮᱭᱟ᱾ ᱛᱚᱵᱮ ᱟᱵᱚ ᱢᱟᱹᱱᱢᱤ ᱦᱚᱯᱚᱱᱟᱜ ᱩᱭᱦᱟᱹᱨ ᱜᱮ ᱱᱟᱦᱟᱜ ᱯᱟᱞᱮ ᱟᱵᱚᱣᱟᱜ ᱥᱚᱢᱟᱡᱽ ᱨᱮᱱᱟᱜ ᱟᱹᱨᱤᱪᱟᱹᱞᱤ, ᱵᱚᱸᱜᱟ ᱵᱩᱨᱩ, ᱱᱮᱭᱚᱢ ᱱᱤᱛᱤ ᱨᱮᱱᱟᱜ ᱛᱚᱨᱡᱚᱢᱟ ᱵᱟᱝ ᱵᱤᱪᱟᱹᱨ ᱥᱮ ᱚᱱᱟ ᱤᱭᱟᱹ ᱠᱟᱛᱮ ᱢᱤᱫ ᱢᱤᱫ ᱛᱮᱵᱚᱱ ᱵᱚᱸᱜᱟᱜᱼᱟ, ᱚᱱᱠᱟᱱᱟᱜ ᱩᱭᱦᱟᱹᱨ ᱨᱮᱜᱮ ᱯᱟᱞᱮ ᱵᱚᱱ ᱞᱟᱹᱵᱲᱩᱡ ᱟᱠᱟᱱᱟ᱾ ᱛᱚ ᱚᱱᱟ ᱞᱮᱠᱟᱛᱮ ᱡᱟᱦᱟᱸ ᱴᱚᱴᱷᱟ ᱨᱮ ᱡᱟᱦᱟᱸ ᱞᱮᱠᱟ ᱠᱚ ᱧᱮᱞ ᱟᱹᱜᱩ ᱟᱠᱟᱫᱼᱟ ᱠᱚ, ᱩᱭᱦᱟᱹᱨ ᱟᱹᱜᱩ ᱟᱠᱟᱫᱼᱟ ᱠᱚ, ᱚᱱᱟ ᱞᱮᱠᱟ ᱜᱮ ᱱᱟᱦᱟᱜ ᱯᱟᱞᱮ ᱵᱚᱱ ᱵᱚᱸᱜᱟᱭᱮᱫᱼᱟ᱾ ᱛᱮᱦᱮᱧ ᱢᱤᱫᱴᱟᱝ ᱱᱟᱭᱠᱮ ᱠᱤ ᱢᱤᱫᱴᱟᱝ ᱢᱟᱹᱡᱷᱤ ᱵᱚᱸᱜᱟᱭᱮᱫᱼᱟᱭ ᱠᱩᱱᱟᱹᱢᱤ ᱨᱮ, ᱚᱱᱟ ᱢᱮᱱᱛᱮ ᱩᱱᱤ ᱫᱚ ᱱᱟᱦᱟᱜ ᱥᱟᱛᱚᱞ ᱫᱚ ᱵᱟᱵᱚᱱ ᱢᱮᱛᱟᱭᱟ᱾ ᱚᱠᱚᱭ ᱛᱮᱦᱮᱧ ᱱᱟᱦᱟᱜ ᱟᱢᱵᱟᱵᱟᱹᱥᱭᱟᱹ ᱨᱮᱜᱮ ᱵᱚᱸᱜᱟᱭᱮᱫᱼᱟ, ᱠᱩᱱᱟᱹᱢᱤ ᱨᱮ ᱵᱟᱭ ᱵᱚᱸᱜᱟ ᱟᱠᱟᱫ ᱢᱮᱱᱛᱮ ᱩᱱᱤ ᱫᱚ ᱱᱟᱦᱟᱜ ᱵᱟᱹᱲᱤᱡ ᱫᱚ ᱵᱟᱵᱚᱱ ᱢᱮᱱ ᱦᱟᱛᱟᱲᱟᱭᱟ ᱟᱨ ᱵᱟᱵᱚᱱ ᱢᱮᱱ ᱫᱟᱲᱮᱭᱟᱭᱟ᱾ ᱪᱮᱫᱟᱜ ᱟᱵᱚ ᱟᱵᱚ ᱛᱟᱞᱟᱨᱮ ᱢᱤᱫᱴᱟᱝ ᱱᱚᱜᱼᱚ ᱱᱚᱝᱠᱟ ᱫᱩᱲᱩᱵ ᱠᱟᱛᱮ ᱢᱤᱫᱴᱟᱝ ᱟᱞᱳᱪᱚᱱᱟ ᱢᱟᱫᱽᱫᱷᱚᱢ ᱛᱮ ᱠᱟᱛᱷᱟ ᱵᱟᱵᱚᱱ ᱤᱫᱤ ᱟᱠᱟᱫᱼᱟ᱾ ᱱᱤᱛᱚᱜ ᱢᱤᱫᱴᱟᱝ ᱴᱚᱴᱷᱟ ᱨᱮ ᱡᱩᱫᱤ ᱚᱱᱠᱟ ᱵᱚᱸᱜᱟ ᱜᱚᱫᱚᱜᱼᱟ, ᱚᱱᱟ ᱴᱚᱴᱷᱟ ᱨᱤᱱᱤᱡ ᱜᱮ ᱟᱨ ᱢᱤᱫ ᱦᱚᱲᱮ ᱡᱟᱸᱜᱮ ᱜᱚᱫᱟ, ᱦᱮᱸ, ᱩᱱ ᱥᱮᱫᱟᱭ ᱠᱷᱚᱱ ᱟᱞᱮ ᱞᱮ ᱧᱮᱞ ᱟᱹᱜᱩ ᱟᱠᱟᱫ ᱟᱢᱵᱟᱵᱟᱹᱥᱭᱟᱹ ᱨᱮ, ᱛᱮᱦᱮᱧ ᱱᱩᱠᱩ ᱠᱚᱲᱟ ᱦᱮᱡ ᱠᱟᱛᱮ ᱠᱚ ᱢᱮᱱᱮᱫᱼᱟ, ᱵᱟᱝᱟ, ᱠᱩᱱᱟᱹᱢᱤ ᱨᱮ, ᱚᱱᱟ ᱢᱟᱭᱟ ᱱᱮᱸᱰᱟ ᱥᱚᱦᱨᱟᱭ ᱠᱟᱱᱟ᱾ ᱱᱚᱣᱟ ᱞᱮᱠᱟᱱ ᱠᱟᱛᱷᱟ ᱢᱤᱫᱴᱟᱝ ᱵᱟᱥᱛᱚᱵ ᱨᱮ ᱨᱟᱠᱟᱵᱼᱟ᱾ ᱛᱚ ᱚᱱᱟ ᱞᱮᱠᱟ ᱛᱮᱜᱮ ᱟᱵᱚᱨᱤᱱ, ᱟᱵᱚ ᱥᱟᱱᱛᱟᱲ ᱡᱟᱹᱛ ᱨᱤᱱ ᱠᱷᱮᱨᱣᱟᱲ ᱵᱚᱝᱥᱚ ᱨᱤᱱ ᱡᱟᱦᱟᱸ ᱛᱤᱱᱟᱹᱜ ᱵᱚᱸᱜᱟ ᱜᱮ ᱢᱮᱱᱟᱜ ᱠᱚᱣᱟ, ᱛᱚ ᱩᱱᱠᱩ ᱫᱚ ᱢᱩᱞᱩᱜ 1 ᱠᱷᱚᱱ ᱠᱩᱱᱟᱹᱢᱤ ᱫᱷᱟᱹᱨᱤᱡ ᱵᱚᱱ ᱵᱚᱸᱜᱟ ᱟᱠᱚᱣᱟ, ᱟᱨ ᱟᱢᱵᱟᱵᱟᱹᱥᱭᱟᱹ ᱨᱮᱫᱚ ᱵᱟᱵᱚᱱ ᱵᱚᱸᱜᱟᱜᱼᱟ᱾ ᱛᱚ ᱚᱸᱰᱮ ᱟᱢᱵᱟᱵᱟᱹᱥᱭᱟᱹ ᱨᱮᱭᱟᱜ ᱠᱟᱛᱷᱟ ᱵᱚᱱ ᱧᱮᱞᱟ, ᱛᱚ ᱟᱢᱵᱟᱵᱟᱹᱥᱭᱟᱹ ᱨᱮᱱᱟᱜ ᱠᱟᱛᱷᱟ ᱟᱨ ᱵᱚᱸᱜᱟ ᱵᱩᱨᱩ ᱠᱚᱣᱟᱜ ᱴᱷᱤᱠ ᱦᱤᱥᱟᱹᱵ ᱡᱩᱫᱤ ᱵᱚᱱ ᱧᱟᱢᱟ, ᱢᱮᱱᱠᱷᱟᱱ ᱢᱟᱲᱟᱝ ᱟᱵᱚ ᱵᱚᱸᱜᱟ ᱪᱮᱫ ᱛᱮ ᱦᱩᱭ ᱟᱵᱚᱱᱟ? ᱚᱨᱛᱷᱚ ᱪᱟᱸᱫᱚ᱾ ᱡᱩᱫᱤ ᱪᱟᱸᱫᱚ ᱡᱩᱫᱤ ᱵᱷᱟᱹᱜᱤ ᱥᱟᱺᱦᱤᱡ ᱵᱟᱵᱚᱱ ᱵᱟᱲᱟᱭ ᱠᱟᱜᱼᱟ, ᱛᱚᱵᱮ ᱵᱚᱸᱜᱟ ᱨᱮᱱᱟᱜ ᱥᱟᱞᱮ ᱥᱮᱨᱣᱟ ᱴᱷᱤᱠ ᱥᱟᱺᱦᱤᱡ ᱵᱟᱵᱚᱱ ᱩᱭᱦᱟᱹᱨ ᱫᱟᱲᱮᱭᱟᱜᱼᱟ᱾ ᱥᱟᱱᱟᱢ ᱠᱚᱵᱚᱱ ᱵᱟᱲᱟᱭ ᱜᱮᱭᱟ ᱯᱟᱞᱮ ᱟᱵᱚᱣᱟᱜ ᱛᱤᱱᱟᱹᱜ ᱪᱟᱸᱫᱚ ᱛᱟᱵᱚ? 12 ᱜᱚᱴᱟᱝ ᱪᱟᱸᱫᱚ ᱢᱮᱱᱟᱜᱼᱟ᱾ 12 ᱜᱚᱴᱟᱝ ᱪᱟᱸᱫᱚ ᱯᱟᱞᱮ ᱡᱟᱦᱟᱸᱭ ᱫᱚᱵᱚᱱ ᱵᱟᱲᱟᱭ ᱜᱮᱭᱟ ᱱᱟᱦᱟᱜ ᱯᱟᱞᱮ, ᱚᱱᱠᱟ ᱫᱚ ᱚᱱᱟ ᱫᱚ ᱵᱟᱵᱚᱱ ᱤᱭᱟᱹ, ᱪᱮᱫᱟᱜ ᱥᱮ ᱱᱤᱛᱚᱜ ᱟᱵᱚ ᱤᱝᱞᱤᱥ ᱛᱮᱵᱚᱱ ᱥᱮᱱᱚᱜ ᱠᱟᱱᱟ᱾ ᱡᱚᱛᱚ ᱦᱚᱲᱟᱜ ᱚᱲᱟᱜ ᱨᱮ ᱠᱟᱸᱛ ᱨᱮᱵᱚᱱ ᱟᱠᱟ ᱟᱠᱟᱜᱼᱟ ᱥᱮᱬᱟ ᱥᱮᱬᱟ ᱠᱟᱞᱮᱱᱰᱟᱨ᱾ ᱮᱱᱠᱷᱟᱱ ᱥᱟᱱᱛᱟᱲᱤ ᱠᱮᱞᱮᱱᱰᱟᱨ ᱫᱚ ᱱᱟᱦᱟᱜ ᱯᱟᱞᱮ ᱚᱠᱚᱭᱟᱜ ᱚᱲᱟᱜ ᱨᱮᱦᱚᱸ ᱵᱟᱹᱱᱩᱜ ᱛᱟᱵᱚᱱᱟ᱾ ᱟᱨ ᱟᱵᱚᱨᱮᱱ ᱜᱤᱫᱽᱨᱟᱹ ᱠᱚ ᱡᱟᱦᱟᱸ ᱠᱚ ᱚᱞᱚᱜ ᱠᱟᱱᱟ, ᱱᱩᱠᱩ ᱱᱟᱜ ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ, ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱥᱚᱦᱨᱟᱭ, ᱟᱸᱜᱷᱟᱬ, ᱯᱩᱥ, ᱱᱚᱣᱟ ᱫᱚ ᱱᱟᱜ ᱵᱟᱠᱚ ᱵᱟᱲᱟᱭᱮᱫ ᱛᱟᱵᱚᱱᱟ᱾ ᱡᱟᱱᱩᱣᱟᱨᱤ, ᱯᱷᱮᱵᱽᱨᱩᱣᱟᱨᱤ, ᱢᱟᱨᱪ, ᱮᱯᱨᱤᱞ, ᱢᱮ, ᱡᱩᱱ, ᱡᱩᱞᱟᱭ ᱠᱚ ᱪᱮᱫ ᱟᱠᱟᱜᱼᱟ᱾ ᱚᱱᱟ ᱠᱚ ᱪᱮᱫᱮᱭᱟ᱾ ᱛᱤᱱᱟᱹᱜ ᱢᱟᱲᱟᱝ ᱪᱟᱸᱫᱚ ᱪᱮᱫ ᱦᱩᱭ ᱟᱵᱚᱱᱟ? ᱟᱵᱚᱣᱟᱜ ᱪᱟᱸᱫᱚ ᱫᱚ ᱦᱩᱭᱩᱜ ᱠᱟᱱᱟ ᱱᱚᱣᱟ ᱟᱢᱵᱟᱵᱟᱹᱥᱭᱟᱹ ᱠᱷᱚᱱ ᱦᱟᱱᱟ ᱟᱢᱵᱟᱵᱟᱹᱥᱭᱟᱹ ᱠᱷᱟᱱ ᱫᱚ ᱢᱤᱫ ᱪᱟᱸᱫᱚᱭ ᱦᱩᱭᱩᱜᱼᱟ᱾ ᱱᱚᱜᱼᱚ ᱱᱚᱣᱟ ᱛᱟᱵᱚᱱ ᱦᱤᱥᱟᱹᱵ ᱫᱚ᱾ ᱫᱤᱠᱩ ᱠᱚᱣᱟᱜ ᱫᱚ ᱚᱞᱜᱟ ᱜᱮᱭᱟ, ᱱᱚᱣᱟ ᱚᱠᱷᱚᱭ ᱛᱨᱩᱛᱤᱭᱟ ᱠᱷᱚᱱ ᱦᱟᱱᱟ ᱚᱠᱷᱚᱭ ᱛᱨᱩᱛᱤᱭᱟ, ᱱᱚᱜᱼᱚ ᱱᱚᱝᱠᱟ ᱥᱮ ᱛᱟᱠᱚ ᱚᱠᱟ ᱞᱮᱠᱟ᱾ ᱟᱨ ᱤᱝᱨᱮᱡᱤ ᱠᱚᱣᱟᱜ ᱫᱚ ᱦᱩᱭᱩᱜ ᱠᱟᱱᱟ 1 ᱛᱟᱹᱨᱤᱠᱷ ᱠᱷᱚᱱ 30 ᱛᱟᱹᱨᱤᱠᱷ ᱠᱷᱟᱱ ᱫᱚ ᱢᱤᱫ ᱪᱟᱸᱫᱚ᱾ ᱛᱚ ᱱᱚᱰᱮ ᱟᱨ ᱫᱩᱥᱨᱟ ᱦᱟᱸᱜ ᱞᱤᱧ ᱨᱩᱣᱟᱹᱲ ᱠᱟᱱ ᱜᱮᱭᱟ, ᱠᱟᱛᱷᱟ ᱫᱚ ᱛᱟᱦᱮᱸ ᱠᱟᱱ ᱜᱮᱭᱟ, ᱩᱱᱟᱹᱜ ᱫᱚ ᱱᱟᱜ ᱵᱟᱹᱧ ᱞᱟᱹᱭᱮᱜᱼᱟ᱾ ᱟᱨ ᱜᱚᱢᱠᱮ ᱠᱚ ᱢᱮᱱᱟᱜ ᱠᱚᱣᱟ, ᱠᱷᱟᱴᱚ ᱛᱤᱧ ᱢᱩᱪᱟᱹᱫ ᱞᱟᱹᱜᱤᱫ ᱤᱧ ᱪᱮᱥᱴᱟᱭᱮᱜᱼᱟ᱾ ᱛᱚ ᱱᱚᱜᱼᱚᱭ ᱡᱮ ᱜᱚᱴ ᱯᱩᱲᱤᱭᱟᱹ ᱨᱮᱵᱚᱱ ᱵᱚᱸᱜᱟᱭᱮᱫ ᱫᱚ ᱱᱟᱜ, ᱱᱟᱭᱠᱮ ᱚᱠᱟ ᱦᱤᱞᱳᱜ ᱮ ᱵᱚᱸᱜᱟᱭᱮᱜᱼᱟ? ᱛᱚᱵᱮ ᱱᱚᱰᱮ ᱫᱚ ᱢᱤᱫᱴᱟᱝ ᱵᱤᱞᱤ ᱫᱚᱦᱚ ᱨᱮᱱᱟᱜ ᱠᱟᱛᱷᱟ ᱫᱚ ᱚᱠᱟ ᱠᱷᱚᱱ ᱦᱮᱡ ᱮᱱᱟ? ᱟᱵᱚ ᱢᱟ ᱢᱟᱨᱟᱝ ᱵᱩᱨᱩ, ᱡᱟᱦᱮᱨ ᱟᱭᱳ, ᱞᱤᱴᱟᱹ ᱜᱚᱸᱥᱟᱭ, ᱢᱚᱬᱮ ᱠᱚ ᱛᱩᱨᱩᱭ ᱠᱚᱵᱚᱱ ᱥᱮᱵᱟ ᱟᱠᱟᱱ, ᱱᱩᱠᱩ ᱞᱟᱹᱜᱤᱫ ᱫᱟᱲᱮ ᱢᱟ ᱵᱟᱨ ᱠᱟᱴᱟ ᱥᱤᱢ ᱵᱚᱱ ᱤᱫᱤᱭᱮᱫ ᱠᱚᱣᱟ᱾ ᱠᱷᱟᱱ ᱫᱚ ᱵᱤᱞᱤᱭᱟᱵᱚᱱ, ᱵᱚᱸᱜᱟᱭᱟᱵᱚᱱ ᱚᱸᱰᱮ ᱪᱮᱫᱟᱜ? ᱛᱚ ᱱᱚᱣᱟ ᱨᱮᱱᱟᱜ ᱠᱟᱛᱷᱟ ᱦᱩᱭᱩᱜ ᱠᱟᱱᱟ, ᱡᱮᱛᱮ ᱵᱮᱲᱮ ᱱᱟᱜ ᱩᱱ ᱡᱚᱠᱷᱟ ᱢᱟᱨᱟᱝ ᱵᱩᱨᱩᱭ ᱢᱮᱱ ᱞᱮᱫ ᱫᱚ, "ᱫᱮᱞᱟ ᱢᱟ ᱨᱩᱣᱟᱹᱲ ᱯᱮ, ᱤᱧ ᱱᱟᱦᱟᱜ ᱯᱮ ᱧᱮᱞᱤᱧᱟ, ᱚᱜᱚᱢ ᱫᱚᱨᱭᱟ ᱠᱷᱚᱱᱤᱧ ᱨᱟᱠᱟᱵᱼᱟ᱾" ᱟᱫᱚ ᱩᱱ ᱡᱚᱠᱷᱟ ᱪᱮᱫ ᱠᱚ ᱪᱤᱠᱟᱹ ᱞᱮᱠᱟ, ᱢᱟᱨᱟᱝ ᱵᱩᱨᱩᱣᱟᱜ ᱵᱷᱮᱭᱟᱬ ᱫᱟᱲᱮ ᱛᱮᱜᱮ ᱱᱩᱠᱩ ᱢᱟᱹᱱᱢᱤ ᱠᱚ ᱯᱩᱭᱞᱩ ᱚᱠᱚᱭ ᱦᱮᱲᱟᱜ ᱠᱟᱞᱚᱴᱮ ᱵᱤᱞᱤᱭᱟ, ᱩᱱᱤ ᱦᱮᱲᱟᱜ ᱠᱟᱞᱚᱴᱟᱜ ᱵᱤᱞᱤ ᱜᱮ ᱚᱸᱰᱮ ᱫᱚᱠᱚ ᱯᱚᱥᱟᱜ ᱞᱮᱜᱼᱟ᱾ ᱡᱮᱞᱮᱠᱟ ᱱᱤᱛᱚᱜ ᱡᱟᱦᱮᱨ ᱟᱭᱳ ᱢᱮᱱ ᱞᱮᱠᱷᱟᱱ ᱫᱚ ᱫᱷᱟᱹᱨᱛᱤ ᱟᱭᱳ ᱥᱟᱞᱟᱜ ᱵᱚᱱ ᱛᱩᱞᱚᱱᱟ ᱟᱠᱟᱫᱮᱭᱟ᱾ ᱱᱚᱣᱟ ᱫᱚ ᱱᱤᱛᱚᱜ ᱡᱟᱦᱟᱸᱭ ᱢᱮᱱᱟᱜ ᱵᱚᱱᱟ, ᱫᱷᱟᱹᱨᱛᱤ ᱟᱭᱳ ᱪᱮᱛᱟᱱ ᱨᱮ ᱥᱮᱯᱮᱧ ᱟᱠᱟᱫ ᱵᱚᱱᱟᱭ, ᱢᱮᱱᱠᱷᱟᱱ ᱱᱩᱭ ᱜᱮ ᱛᱟᱵᱚᱱ ᱡᱟᱦᱮᱨ ᱟᱭᱳ ᱠᱟᱱᱟᱭ᱾ ᱱᱚᱣᱟ ᱫᱚ ᱠᱚ ᱢᱮᱱᱟ ᱡᱮᱛᱮ ᱞᱤᱢᱵᱩ ᱡᱟᱹᱢᱵᱤᱨ ᱞᱮᱠᱟ ᱜᱩᱞᱟᱹᱭ ᱜᱮᱭᱟ ᱱᱚᱣᱟ ᱫᱷᱟᱹᱨᱛᱤ ᱫᱚ, ᱟᱨ ᱟᱹᱪᱩᱨᱚᱜ ᱠᱟᱱᱟ ᱪᱟᱨᱤᱯᱚᱴᱮ, ᱢᱟᱱᱮ ᱜᱚᱴᱟ᱾ ᱛᱚ ᱚᱱᱟ ᱵᱤᱞᱤ ᱦᱚᱸ, ᱱᱚᱣᱟ ᱵᱤᱞᱤ ᱨᱮᱱᱟᱜ ᱟᱠᱟᱨ ᱪᱮᱫ ᱞᱮᱠᱟᱱᱟ, ᱵᱤᱞᱤ ᱨᱮᱱᱟᱜ ᱜᱚᱲᱦᱚᱱ ᱪᱮᱫ ᱞᱮᱠᱟᱱᱟ, ᱱᱚᱣᱟ ᱫᱷᱟᱹᱨᱛᱤ ᱦᱚᱸ ᱚᱱᱠᱟᱱ ᱜᱮᱭᱟ᱾ ᱛᱮᱬᱩ ᱚᱱᱟ ᱵᱷᱤᱛᱨᱤ ᱨᱮ ᱫᱟᱜ ᱢᱮᱱᱟᱜᱼᱟ ᱟᱨ ᱢᱤᱫᱴᱟᱝ ᱟᱨᱟᱜᱟᱜ ᱫᱚ ᱢᱮᱱᱟᱜᱼᱟ, ᱚᱱᱠᱟᱱᱟᱜ ᱡᱤᱞ ᱛᱮᱫ ᱮ ᱵᱮᱱᱟᱜᱼᱟ, ᱥᱤᱢ ᱛᱮᱫ ᱮ ᱵᱮᱱᱟᱜᱼᱟ, ᱱᱚᱣᱟ ᱫᱟᱜ ᱞᱮᱠᱟᱱᱟᱜ ᱫᱚ ᱱᱟᱜ ᱤᱞ ᱵᱮᱱᱟᱜᱼᱟ᱾ ᱟᱨ ᱚᱠᱟᱱᱟᱜ ᱢᱤᱫᱴᱟᱝ ᱜᱩᱞᱟᱹᱭ ᱜᱮ ᱛᱟᱦᱮᱱᱟ, ᱥᱟᱥᱟᱝ ᱟᱨᱟᱜ ᱜᱮ, ᱚᱱᱟ ᱨᱮᱱᱟᱜ ᱫᱚ ᱥᱤᱢᱮ ᱵᱮᱱᱟᱜᱼᱟ, ᱡᱤᱞ ᱛᱮᱫ ᱵᱮᱱᱟᱜᱼᱟ, ᱟᱡᱟᱜ ᱵᱚᱰᱤ ᱵᱮᱱᱟᱜ ᱛᱟᱭᱟ᱾ ᱛᱚ ᱚᱱᱟ ᱠᱚ ᱡᱮᱛᱮ ᱯᱚᱥᱟᱜ ᱠᱟᱛᱮ ᱜᱮ ᱫᱚᱦᱚ ᱠᱮᱜᱼᱟ᱾ ᱱᱩᱠᱩ ᱱᱟᱜ ᱟᱵᱚ ᱵᱤᱛᱚ ᱵᱟᱛᱚ ᱠᱚ ᱧᱮᱞ ᱠᱮᱜᱼᱟ, ᱵᱟᱝᱟ ᱥᱟᱹᱨᱤᱜᱮ ᱢᱟᱨᱟᱝ ᱵᱩᱨᱩᱭ ᱟᱬᱜᱚ ᱦᱮᱡ ᱮᱱᱟ, ᱢᱟ ᱫᱮᱞᱟ ᱱᱤᱛᱚᱜ ᱫᱚᱵᱚᱱ ᱪᱟᱞᱟᱜᱼᱟ᱾ ᱱᱚᱣᱟ ᱦᱚᱸ ᱢᱤᱫ ᱡᱚᱛᱷᱟᱛ ᱠᱟᱛᱷᱟ ᱠᱟᱱᱟ, ᱱᱚᱣᱟ ᱨᱮᱱᱟᱜ ᱠᱟᱱᱟ᱾ ᱟᱨ ᱢᱤᱫ ᱫᱚ ᱱᱚᱣᱟ ᱠᱟᱛᱷᱟ ᱛᱟᱦᱮᱸ ᱠᱟᱱᱟ, ᱡᱮᱢᱚᱱ ᱥᱮᱫᱟᱭ ᱚᱠᱛᱚ ᱨᱮ ᱢᱟᱨᱮ ᱦᱟᱯᱲᱟᱢ ᱠᱚᱠᱚ ᱵᱚᱸᱜᱟᱭ ᱡᱚᱠᱷᱟ, ᱫᱟᱨᱮ ᱪᱮᱛᱟᱱ ᱠᱷᱚᱱ ᱡᱮᱢᱚᱱ ᱢᱤᱫᱴᱟᱝ ᱵᱤᱞᱤ ᱚᱱᱟ ᱡᱟᱭᱜᱟ ᱨᱮ ᱧᱩᱨ ᱞᱮᱱᱟ, ᱟᱠᱚᱣᱟᱜ ᱵᱚᱸᱜᱟ ᱡᱚᱠᱷᱟ ᱪᱮᱬᱮ ᱵᱤᱞᱤ᱾ ᱟᱫᱚ ᱤᱱᱟᱹ ᱛᱟᱭᱚᱢ ᱦᱚᱨ ᱚᱸᱰᱮ ᱠᱚ ᱫᱤᱥᱟᱹ ᱠᱮᱜᱼᱟ ᱠᱚ, ᱚᱱᱟ ᱫᱚ ᱴᱷᱟᱹᱠᱩᱨᱟᱜ ᱥᱤᱨᱡᱚᱱ ᱜᱮ᱾ ᱟᱫᱚ ᱵᱚᱪᱷᱚᱨ ᱢᱟ ᱱᱟᱜ ᱵᱟᱝ ᱧᱩᱨᱩᱜᱼᱟ᱾ ᱛᱤᱱᱟᱹᱜ ᱚᱱᱟ ᱞᱮᱠᱟ ᱛᱮᱦᱚᱸ ᱯᱟᱞᱮ ᱱᱩᱠᱩ ᱢᱟᱹᱱᱢᱤ ᱠᱚ ᱩᱭᱦᱟᱹᱨ ᱠᱮᱫ ᱛᱮ ᱟᱨ ᱢᱤᱫᱴᱟᱝ ᱥᱤᱢ ᱵᱤᱞᱤ ᱤᱫᱤ ᱠᱟᱛᱮ ᱚᱸᱰᱮ ᱠᱚ ᱯᱚᱥᱟᱜᱮᱫ ᱛᱟᱦᱮᱸᱫ᱾ ᱱᱚᱣᱟ ᱢᱤᱫᱴᱟᱝ ᱱᱚᱣᱟ ᱨᱮᱭᱟᱜ ᱚᱨᱛᱷᱚ ᱠᱟᱱ ᱜᱮᱭᱟ᱾ ᱛᱚ ᱚᱠᱟ ᱴᱷᱤᱠᱟ ᱚᱱᱟ ᱫᱚ ᱱᱟᱜ ᱜᱚᱢᱠᱮ ᱠᱚᱠᱚ ᱞᱟᱹᱭᱟ, ᱡᱟᱦᱟᱱᱟᱜ ᱵᱚᱱ ᱵᱟᱲᱟᱭ ᱟᱠᱟᱫ᱾ ᱟᱸᱡᱚᱢ, ᱤᱧ ᱦᱚᱸ ᱤᱱᱟᱹ ᱡᱚᱠᱷᱟ ᱨᱤᱱᱤᱡ ᱦᱚᱲ ᱫᱚᱧ ᱵᱟᱝ ᱠᱟᱱᱟ, ᱟᱯᱮ ᱠᱷᱚᱱ ᱫᱚ ᱵᱚᱦᱩᱛ ᱦᱩᱰᱤᱧ ᱦᱚᱲ ᱠᱟᱹᱱᱟᱹᱧ᱾ ᱛᱚᱵᱮ ᱡᱟᱦᱟᱸ ᱛᱤᱱᱟᱹᱜ ᱤᱧ ᱵᱟᱲᱟᱭᱟ ᱤᱱᱟᱹᱜ ᱱᱟᱜ ᱤᱧ ᱞᱟᱹᱭᱮᱫ ᱛᱟᱵᱚᱱᱟ᱾ ᱛᱚ ᱱᱚᱣᱟ ᱫᱚ ᱱᱚᱜᱼᱚ ᱱᱚᱝᱠᱟ ᱞᱮᱠᱟᱱᱟᱜ ᱠᱟᱛᱷᱟ ᱠᱟᱱᱟ᱾ ᱛᱮᱬᱩ ᱠᱚᱨᱮ ᱛᱮᱦᱮᱧ ᱱᱩᱠᱩ ᱢᱟᱨᱟᱝ ᱵᱩᱨᱩᱣᱟᱜ ᱥᱤᱨᱡᱚᱱ ᱛᱮ ᱡᱟᱦᱟᱸ ᱛᱤᱱᱟᱹᱜ ᱜᱟᱹᱭ ᱠᱟᱰᱟ ᱵᱤᱛᱠᱤᱞ ᱞᱮ ᱮᱢ ᱟᱠᱟᱣᱟᱫ ᱵᱚᱱᱟ, ᱚᱱᱟ ᱠᱷᱟᱹᱛᱤᱨ ᱜᱮ ᱥᱚᱦᱨᱟᱭ ᱦᱤᱞᱳᱜ ᱫᱚ ᱟᱵᱚ ᱫᱚ ᱜᱷᱟᱥ ᱫᱩᱣᱟᱹᱨ ᱠᱷᱚᱱ ᱵᱚᱱ ᱮᱨ ᱤᱫᱤᱭᱟ ᱜᱚᱲᱟ ᱫᱷᱟᱹᱨᱤᱡ, ᱟᱨ ᱟᱹᱭᱩᱵ ᱵᱮᱲᱟ ᱫᱚ ᱵᱟᱹᱛᱤ ᱥᱮᱸᱜᱮᱞ ᱵᱚᱱ ᱞᱟᱜᱟᱣᱟ᱾ ᱚᱱᱟ ᱫᱤᱭᱟᱹᱲᱟ ᱠᱚᱨᱮᱱᱟᱜ ᱫᱚ ᱵᱮᱱᱟᱣ, ᱠᱩᱝᱠᱟᱹᱞ ᱵᱮᱱᱟᱣᱟᱜ ᱠᱚᱫᱚ ᱵᱟᱝᱟ᱾ ᱟᱵᱚ ᱫᱚ ᱚᱱᱟ ᱯᱷᱩᱲᱩᱜ ᱨᱮᱱᱟᱜ ᱡᱟᱦᱟᱸ ᱯᱷᱩᱲᱩᱜ, ᱪᱩᱠᱛᱤ ᱯᱷᱩᱲᱩᱜ ᱨᱮ ᱥᱩᱱᱩᱢ ᱫᱩᱞ ᱠᱟᱛᱮ ᱚᱱᱟᱨᱮ ᱵᱟᱹᱛᱤ ᱵᱚᱱ ᱞᱟᱜᱟᱣᱟ᱾ ᱟᱫᱚ ᱢᱟᱨᱟᱝ ᱵᱩᱨᱩᱭ ᱦᱩᱨᱤ ᱦᱤᱡᱩᱜᱼᱟᱭ, ᱱᱩᱠᱩ ᱢᱟᱹᱱᱢᱤ ᱪᱮᱫ ᱞᱮᱠᱟ ᱠᱚ ᱫᱚᱦᱚ ᱟᱠᱟᱫ ᱠᱚᱣᱟ᱾ ᱟᱫᱚ ᱦᱮᱡ ᱠᱟᱛᱮ ᱱᱟᱜ ᱚᱱᱮ ᱠᱚ ᱢᱮᱱ ᱞᱮᱫ ᱫᱚᱠᱚ ᱩᱱ ᱡᱚᱠᱷᱟ, ᱟᱞᱮᱭᱟᱜ ᱟᱨᱡᱟᱣ ᱫᱷᱚᱱ ᱛᱮᱜᱮ ᱟᱞᱮ ᱫᱚ ᱥᱟᱡᱟᱣ ᱞᱮᱯᱮ᱾ ᱦᱚᱞᱚᱝ ᱜᱩᱸᱰᱟᱹ ᱛᱮ ᱫᱩᱣᱟᱹᱨ ᱠᱷᱚᱱ ᱜᱚᱲᱟ ᱠᱤ ᱱᱟᱛᱮ ᱦᱩᱲᱩ ᱚᱲᱟᱜ ᱠᱟᱱᱟ, ᱢᱟᱨᱟᱝ ᱚᱲᱟᱜ ᱵᱚᱱ ᱢᱮᱛᱟᱜ ᱠᱟᱱᱟ, ᱚᱱᱛᱮ ᱠᱚ ᱠᱟᱹᱴᱤᱡ ᱚᱱᱟ ᱫᱤᱠᱩ ᱱᱟᱜ ᱚᱱᱮ ᱤᱭᱟᱹ ᱞᱮᱠᱟ ᱠᱚ, ᱚᱱᱟ ᱠᱚᱵᱚᱱ ᱤᱨᱪᱤ ᱵᱟᱲᱟ ᱤᱫᱤ ᱠᱟᱜᱼᱟ᱾ ᱟᱫᱚ ᱢᱟᱨᱟᱝ ᱵᱩᱨᱩ ᱡᱮᱛᱮ ᱵᱮᱲᱮ ᱦᱤᱡᱩᱜᱼᱟᱭ, ᱚᱸᱰᱮ ᱧᱮᱞᱟᱭ, ᱵᱟᱝᱟ, ᱱᱩᱠᱩ ᱢᱟᱹᱱᱢᱤ ᱫᱚ ᱴᱷᱤᱠ ᱜᱮᱠᱚ ᱫᱚᱦᱚ ᱟᱠᱟᱫ ᱠᱚᱣᱟ᱾ ᱱᱚᱜᱼᱚᱭ ᱵᱟᱠᱚ ᱡᱚᱢ ᱪᱟᱵᱟ ᱫᱟᱲᱮᱭᱟᱜ ᱠᱟᱱᱟ ᱡᱚᱢ ᱦᱚᱸ, ᱱᱚᱜᱼᱚᱭ ᱢᱟᱨᱥᱟᱞ ᱪᱟᱹᱨᱤ ᱯᱚᱴᱮ ᱠᱚ ᱞᱟᱜᱟᱣ ᱟᱠᱟᱫ ᱠᱚᱣᱟ, ᱱᱚᱜᱼᱚᱭ ᱫᱩᱣᱟᱹᱨ ᱠᱷᱚᱱ ᱜᱮ ᱛᱟᱥᱟᱫ ᱠᱚ ᱮᱢ ᱟᱠᱟᱫ ᱠᱚᱣᱟ ᱜᱚᱲᱟ ᱫᱷᱟᱹᱨᱤᱡ, ᱵᱟᱝ ᱱᱟᱯᱟᱭ ᱜᱮᱠᱚ ᱫᱚᱦᱚ ᱟᱠᱟᱫ ᱠᱚᱣᱟ᱾ ᱛᱚ ᱟᱵᱚ ᱢᱟᱹᱱᱢᱤ ᱢᱟᱱᱮ ᱢᱟᱨᱟᱝ ᱵᱩᱨᱩ ᱦᱚᱸᱵᱚᱱ ᱮᱲᱮ ᱫᱟᱲᱮᱭᱟᱭ ᱠᱟᱱᱟ, ᱱᱩᱠᱩ ᱯᱟᱹᱯᱤ ᱢᱟᱹᱱᱢᱤ ᱴᱷᱮᱱ ᱩᱱᱟᱹᱜ ᱰᱷᱮᱨ ᱵᱩᱫᱷᱤ ᱢᱮᱱᱟᱜᱼᱟ᱾ ᱦᱮᱸ ᱪᱮ? ᱟᱨ ᱡᱟᱦᱟᱸᱭ ᱠᱚ ᱱᱤᱛᱚᱜ ᱵᱚᱱ ᱥᱚᱦᱨᱟᱭᱚᱜ ᱠᱟᱱ ᱛᱟᱵᱚᱱᱟ ᱟᱢᱵᱟᱵᱟᱹᱥᱭᱟᱹ ᱦᱤᱞᱳᱜ, ᱛᱚ ᱱᱚᱰᱮ ᱢᱤᱫᱴᱟᱝ ᱠᱟᱛᱷᱟ ᱵᱚᱱ ᱧᱮᱞᱟ, ᱵᱟᱨᱭᱟ ᱪᱟᱸᱫᱚ ᱨᱮᱭᱟᱜ ᱦᱟᱺᱰᱤ ᱯᱮ ᱵᱚᱸᱜᱟᱭᱮᱫ ᱛᱟᱵᱚᱱᱟ᱾ ᱵᱟᱨᱭᱟ ᱪᱟᱸᱫᱚ ᱨᱮᱭᱟᱜ ᱦᱟᱺᱰᱤ ᱚᱠᱟ ᱞᱮᱠᱟ ᱵᱚᱸᱜᱟᱜ ᱠᱟᱱᱟ? ᱢᱟᱱᱮ ᱫᱟᱸᱥᱟᱭ ᱵᱚᱸᱜᱟ ᱨᱮ ᱦᱟᱺᱰᱤ ᱦᱟᱹᱨᱩᱜ ᱠᱟᱱᱟ᱾ ᱟᱫᱷᱟᱱ ᱠᱚᱫᱚ ᱟᱢᱵᱟᱵᱟᱹᱥᱭᱟᱹ ᱫᱚᱥᱟᱨ ᱫᱷᱟᱨᱟ ᱦᱤᱞᱳᱜ ᱠᱚ ᱵᱚᱸᱜᱟᱭ ᱠᱷᱟᱱ ᱚᱱᱟ ᱫᱚ ᱵᱟᱨ ᱪᱟᱸᱫᱚ ᱦᱩᱭᱩᱜ ᱠᱟᱱᱟ᱾ ᱠᱤᱱᱛᱩ ᱫᱟᱸᱥᱟᱭ ᱪᱟᱸᱫᱚ ᱨᱮᱜᱮ ᱟᱢᱵᱟᱵᱟᱹᱥᱭᱟᱹᱜ ᱠᱟᱱᱟ, ᱠᱤᱱᱛᱩ ᱥᱚᱦᱨᱟᱭᱚᱜ ᱠᱟᱱᱟ ᱵᱚᱱ ᱫᱟᱸᱥᱟᱭ ᱵᱚᱸᱜᱟ ᱨᱮ᱾ ᱮᱱᱠᱷᱟᱱ ᱫᱚ ᱥᱚᱦᱨᱟᱭ ᱵᱚᱸᱜᱟ ᱨᱮᱫᱚ ᱵᱟᱵᱚᱱ ᱥᱚᱦᱨᱟᱭᱚᱜ ᱠᱟᱱᱟ᱾ ᱥᱚᱦᱨᱟᱭ ᱵᱚᱸᱜᱟ ᱨᱮᱫᱚ ᱟᱫᱷᱟᱱ ᱠᱚᱫᱚ ᱠᱚ ᱢᱟᱜ ᱢᱚᱬᱮᱜ ᱠᱟᱱᱟ᱾ ᱠᱤᱱᱛᱩ ᱟᱵᱚ ᱯᱟᱹᱯᱤ ᱢᱟᱹᱱᱢᱤ ᱪᱮᱫ ᱠᱟᱹᱢᱤ ᱨᱮ ᱞᱟᱜᱟᱜ ᱠᱟᱱ ᱛᱟᱵᱚᱱᱟ? ᱟᱵᱚ ᱫᱚ ᱪᱮᱫ ᱦᱚᱸ ᱵᱟᱝ ᱞᱟᱜᱟᱜ ᱠᱟᱱᱟ᱾ ᱛᱚ ᱢᱟᱨᱟᱝ ᱵᱩᱨᱩ ᱡᱮᱛᱮ ᱵᱮᱲᱮ ᱩᱱᱠᱩ ᱚᱱᱟ ᱞᱮᱠᱟᱱ ᱛᱚᱠᱨᱟᱱᱮ ᱮᱢᱟᱫ ᱠᱚᱣᱟ, ᱟᱨ ᱛᱮᱦᱮᱧ ᱫᱷᱟᱹᱨᱤᱡ ᱛᱮᱦᱚᱸ ᱩᱱᱠᱩ ᱜᱟᱹᱭ ᱵᱤᱛᱠᱤᱞ ᱠᱚᱣᱟᱜ ᱜᱩᱨᱤᱡ ᱛᱮ ᱡᱩᱫᱤ ᱵᱟᱵᱚᱱ ᱜᱩᱨᱤᱡᱟ, ᱮᱱᱠᱷᱟᱱ ᱫᱚ ᱟᱵᱚᱣᱟᱜ ᱢᱤᱫᱴᱟᱝ ᱪᱮᱫ ᱦᱚᱸ ᱥᱟᱹᱜᱩᱱᱟᱱ ᱠᱟᱹᱢᱤ ᱜᱮ ᱵᱟᱝ ᱦᱩᱭ ᱫᱟᱲᱮᱭᱟᱜᱼᱟ᱾ ᱛᱚ ᱚᱱᱟ ᱯᱚᱨᱚᱵᱽ ᱛᱟᱵᱚ ᱫᱚ ᱠᱮᱵᱚᱞ ᱢᱟᱹᱱᱢᱤ ᱥᱩᱢᱩᱝᱟᱜ ᱥᱚᱦᱨᱟᱭ ᱫᱚ, ᱥᱚᱦᱨᱟᱭᱚᱜ ᱠᱟᱱᱟᱞᱮ ᱢᱮᱱ ᱞᱮᱠᱷᱟᱱ ᱫᱚ ᱢᱟᱹᱱᱢᱤ ᱡᱤᱞ ᱫᱟᱠᱟ ᱩᱛᱩ ᱥᱚᱲᱮ ᱯᱤᱴᱷᱟᱹ ᱞᱮᱴᱚ ᱠᱟᱛᱮ ᱞᱮ ᱥᱚᱦᱨᱟᱭᱚᱜ ᱠᱟᱱᱟ, ᱚᱱᱟ ᱫᱚ ᱵᱟᱝ ᱠᱟᱱᱟ᱾ ᱥᱟᱱᱛᱟᱲ ᱠᱚᱣᱟᱜ ᱫᱚ ᱯᱨᱚᱛᱮᱠ ᱯᱚᱨᱵᱚ, ᱡᱚᱛᱚ ᱯᱟᱨᱟᱵᱽ ᱜᱮ ᱡᱚᱲᱟᱣ ᱠᱟᱛᱮ ᱛᱟᱦᱮᱱ ᱠᱟᱱᱟ᱾ ᱢᱟᱜᱽ ᱯᱟᱨᱟᱵᱽ ᱦᱩᱭᱮᱱ, ᱚᱱᱟ ᱦᱚᱸ ᱜᱟᱹᱭ ᱠᱟᱰᱟ ᱥᱟᱞᱟᱜ ᱡᱚᱲᱟᱣ ᱠᱟᱛᱮ ᱛᱟᱦᱮᱱ ᱠᱟᱱᱟ᱾ ᱥᱚᱦᱨᱟᱭ ᱯᱟᱨᱟᱵᱽ ᱦᱚᱸ ᱜᱟᱹᱭ ᱠᱟᱰᱟ ᱵᱤᱛᱠᱤᱞ ᱟᱨ ᱢᱟᱹᱱᱢᱤ ᱠᱚ ᱥᱟᱞᱟᱜ ᱡᱚᱲᱟᱣ ᱠᱟᱛᱮ ᱛᱟᱦᱮᱱ ᱠᱟᱱᱟ᱾ ᱛᱮᱦᱮᱧ ᱟᱵᱚ ᱥᱚᱦᱨᱟᱭ ᱨᱮᱵᱚᱱ ᱡᱚᱢᱟ, ᱯᱤᱴᱷᱟᱹᱭᱟᱵᱚᱱ, ᱞᱮᱴᱚᱭᱟᱵᱚᱱ, ᱟᱯᱮ ᱥᱮᱫ ᱯᱟᱹᱦᱩᱰᱩᱵᱟᱹ ᱨᱮᱢᱟ ᱯᱮᱲᱟ ᱠᱚᱠᱚ ᱦᱮᱡᱼᱟ, ᱟᱯᱮᱭᱟᱜ ᱰᱷᱮᱨ ᱰᱷᱮᱨ ᱯᱮ ᱞᱮᱴᱚᱭᱟ, ᱫᱚᱥᱟᱨ ᱦᱤᱞᱳᱜ ᱯᱮ ᱤᱡᱟ, ᱟᱯᱮᱭᱟᱜ ᱠᱟᱹᱢᱤ ᱪᱮᱫ? ᱟᱯᱮᱭᱟᱜ ᱚᱱᱟ ᱴᱟᱺᱰᱤ ᱤᱡ ᱛᱟᱯᱮ ᱪᱮᱫ ᱠᱟᱹᱢᱤ ᱨᱮ ᱞᱟᱜᱟᱜᱼᱟ ᱟᱵᱚ ᱢᱟᱹᱱᱢᱤᱭᱟᱜ? ᱪᱮᱫ ᱠᱟᱹᱢᱤ ᱨᱮᱦᱚᱸ ᱵᱟᱝ ᱞᱟᱜᱟᱜᱼᱟ᱾ ᱜᱟᱹᱭ ᱠᱳᱱᱳ ᱢᱤᱫᱴᱟᱝ ᱵᱩᱥᱩᱵ ᱟᱹᱴᱤᱢ ᱥᱩᱨᱟᱭ ᱠᱟᱱᱟ, ᱵᱟᱠᱷᱟᱱ ᱵᱟᱨ ᱵᱤᱸᱰᱟᱹ ᱜᱷᱟᱥᱮᱢ ᱮᱢᱟᱭ ᱠᱟᱱᱟ, ᱩᱱᱤ ᱡᱟᱦᱟᱸᱭ ᱤᱡᱟ, ᱚᱱᱟ ᱚᱠᱟᱨᱮᱢ ᱵᱚᱸᱜᱟᱭ, ᱡᱮᱛᱮ ᱢᱟᱨᱟᱝ ᱮᱢ ᱵᱚᱸᱜᱟᱭ ᱨᱮᱦᱚᱸ, ᱚᱸᱰᱮ ᱟᱡᱟᱜ ᱤᱡ ᱛᱮ ᱵᱟᱢ ᱜᱩᱨᱤᱡ ᱞᱮᱠᱷᱟᱱ ᱫᱚ ᱵᱟᱢ ᱵᱚᱸᱜᱟ ᱫᱟᱲᱮᱭᱟᱜᱼᱟ᱾ ᱛᱚ ᱱᱚᱜᱼᱚ ᱱᱚᱝᱠᱟ ᱟᱹᱰᱤ ᱞᱮᱠᱟᱱᱟᱜ ᱠᱟᱛᱷᱟ ᱢᱮᱱᱟᱜᱼᱟ᱾ ᱛᱚ ᱩᱱᱟᱹᱜ ᱫᱚ ᱱᱟᱦᱟᱜ ᱵᱟᱹᱧ ᱞᱟᱹᱭᱮᱜᱼᱟ᱾ ᱡᱟᱦᱳ, ᱱᱚᱣᱟ ᱠᱚ ᱠᱟᱛᱷᱟ ᱩᱭᱦᱟᱹᱨ ᱠᱟᱛᱮ ᱟᱫᱚ ᱱᱚᱜᱼᱚ ᱱᱚᱝᱠᱟ ᱚᱠᱟ ᱪᱟᱸᱫᱚ ᱨᱮ ᱚᱠᱟ ᱵᱚᱸᱜᱟ, ᱚᱱᱟ ᱪᱟᱸᱫᱚ ᱨᱮᱜᱮ ᱚᱱᱟ ᱵᱚᱸᱜᱟ ᱫᱚ ᱵᱷᱟᱹᱜᱤ ᱠᱟᱱᱟ᱾ ᱟᱨ ᱪᱟᱸᱫᱚ ᱟᱹᱣᱨᱤ ᱥᱮᱴᱮᱨᱚᱜ ᱨᱮᱜᱮ ᱟᱨ ᱢᱤᱫᱴᱟᱝ ᱪᱟᱸᱫᱚ ᱨᱮᱱᱟᱜ ᱥᱟᱞᱮ ᱵᱚᱸᱜᱟ ᱫᱚ ᱵᱟᱹᱲᱤᱡ ᱠᱟᱱᱟ᱾ ᱛᱚ ᱡᱟᱹᱥᱛᱤ ᱞᱮᱠᱟᱛᱮ ᱱᱤᱛᱚᱜ ᱟᱵᱚ ᱱᱚᱜᱼᱚ ᱱᱚᱣᱟ ᱠᱚᱨᱮ ᱧᱮᱞᱚᱜᱚᱜ ᱠᱟᱱᱟ, ᱱᱚᱜᱼᱚ ᱱᱚᱣᱟ ᱵᱟᱦᱟ ᱠᱚᱫᱚ ᱢᱩᱞᱩᱜ ᱢᱚᱬᱮ ᱢᱟ ᱴᱷᱤᱠ ᱜᱮᱭᱟ, ᱯᱟᱨᱟ ᱚᱱᱟ ᱫᱚᱠᱚ ᱢᱟᱱᱟᱣ ᱟᱹᱜᱩ ᱠᱮᱜᱼᱟ᱾ ᱠᱷᱟᱹᱞᱤ ᱱᱚᱜᱼᱚ ᱱᱚᱣᱟ ᱥᱚᱦᱨᱟᱭ ᱟᱨ ᱢᱟᱜᱽ ᱠᱟᱹᱴᱤᱡ ᱪᱩᱞᱩᱝ ᱜᱩᱲᱢᱟᱲᱚᱜ ᱠᱟᱱᱟ᱾ ᱚᱠᱟ ᱚᱠᱟ ᱪᱟᱸᱫᱚ ᱨᱮᱫᱚ ᱯᱩᱥ ᱵᱚᱸᱜᱟ ᱨᱮᱵᱚᱱ ᱥᱟᱠᱨᱟᱛ ᱜᱚᱫᱚᱜ ᱠᱟᱱᱟ᱾ ᱟᱫᱚ ᱯᱩᱥ ᱵᱚᱸᱜᱟ ᱨᱮ ᱥᱟᱠᱨᱟᱛ ᱠᱚ ᱢᱩᱠᱟᱹᱢ ᱠᱚᱠᱚ ᱵᱚᱞᱚᱭᱮᱱ ᱥᱮᱵᱚᱱ ᱦᱚᱲᱚᱨ ᱜᱤᱰᱤ ᱠᱮᱫ ᱥᱮᱵᱚᱱ ᱵᱚᱸᱜᱟ ᱛᱟᱨᱟᱭᱟ᱾ ᱪᱮᱫᱟᱜ ᱵᱤᱨ ᱭᱟ ᱵᱟᱞᱮ ᱵᱚᱞᱚ ᱫᱟᱲᱮᱭᱟᱜᱼᱟ, ᱟᱞᱮ ᱫᱚ ᱵᱩᱨᱩ ᱫᱷᱟᱨᱮ ᱦᱚᱲ ᱠᱟᱱᱟᱞᱮ, ᱥᱟᱦᱟᱱ ᱥᱟᱠᱟᱢ ᱟᱹᱜᱩ ᱞᱮ ᱪᱟᱞᱟᱜᱼᱟ᱾ ᱱᱚᱣᱟ ᱩᱭᱦᱟᱹᱨ ᱦᱚᱸ ᱛᱟᱦᱮᱱ, ᱠᱤᱱᱛᱩ ᱯᱩᱥ ᱵᱚᱸᱜᱟ ᱨᱮᱜᱮ ᱢᱟᱜᱽ ᱵᱚᱱ ᱵᱚᱸᱜᱟ ᱛᱟᱨᱟᱭᱮᱜᱼᱟ᱾ ᱱᱚᱣᱟ ᱫᱚ ᱵᱟᱹᱲᱤᱡ ᱠᱟᱱᱟ, ᱪᱮᱫ ᱦᱚᱸ ᱵᱟᱝ ᱠᱟᱱᱟ᱾ ᱠᱤᱱᱛᱩ ᱟᱞᱮ ᱫᱚ ᱵᱟᱞᱢᱟ ᱢᱟᱹᱡᱷᱤ ᱱᱚᱣᱟ ᱥᱤᱫᱷᱟᱱᱛᱚ ᱱᱤᱥᱯᱚᱛᱤ ᱤᱫᱤ ᱟᱠᱟᱫᱼᱟᱭ, ᱱᱚᱜᱼᱚᱭ ᱯᱮᱭᱟ ᱥᱟᱞᱮ ᱦᱩᱭᱩᱜ ᱠᱟᱱᱟ᱾ ᱟᱫᱚ ᱢᱟᱜᱽ ᱦᱚᱸ ᱟᱞᱮ ᱫᱚ ᱢᱟᱜᱽ ᱵᱚᱸᱜᱟ ᱢᱩᱞᱩᱜ ᱢᱚᱬᱮ ᱢᱟᱦᱟ ᱨᱮᱜᱮ ᱞᱮ ᱵᱚᱸᱜᱟᱭᱮᱫᱼᱟ᱾ ᱵᱤᱨ ᱯᱟᱠᱟᱲ ᱜᱚᱴᱟ ᱞᱮ ᱪᱟᱞᱟᱜ ᱠᱟᱱᱟ, ᱫᱟᱨᱮ ᱠᱚᱦᱚᱸ ᱞᱮ ᱢᱟᱜᱮᱫ ᱜᱮ᱾ ᱚᱠᱟ ᱦᱤᱞᱳᱜ ᱟᱢᱵᱟᱵᱟᱹᱥᱭᱟᱹ, ᱤᱱᱟᱹ ᱦᱤᱞᱳᱜ ᱠᱷᱚᱱ ᱯᱮ ᱢᱟᱦᱟ ᱵᱟᱞᱮ ᱢᱟᱜᱟ, ᱟᱨ ᱚᱠᱟ ᱦᱤᱞᱳᱜ ᱞᱮ ᱵᱚᱸᱜᱟ ᱠᱮᱜᱼᱟ, ᱫᱚᱥᱟᱨ ᱦᱤᱞᱳᱜ ᱠᱷᱚᱱ ᱞᱮ ᱢᱟᱜᱟ᱾ ᱵᱮᱥ ᱜᱮ ᱢᱮᱱᱟᱜ ᱞᱮᱭᱟ᱾ ᱥᱚᱦᱨᱟᱭ ᱥᱟᱨᱟ ᱦᱚᱸᱞᱮ ᱪᱤᱱᱛᱟᱹ ᱠᱮᱜᱼᱟ ᱞᱮ, ᱵᱩᱜᱤ ᱠᱮᱜᱼᱟ ᱞᱮ, ᱵᱟᱹᱲᱤᱡ ᱠᱮᱜᱼᱟ ᱞᱮ, ᱥᱟᱱᱛᱟᱲ ᱥᱮᱨᱣᱟ ᱞᱮ ᱯᱟᱱᱛᱮ ᱧᱟᱢ ᱠᱮᱜᱼᱟ ᱞᱮ, ᱵᱮᱸᱛ ᱠᱩᱸᱫᱽᱨᱤ ᱰᱟᱹᱦᱤ ᱨᱮᱱᱟᱜ ᱠᱟᱛᱷᱟ᱾ ᱛᱚ ᱱᱚᱣᱟ ᱯᱟᱨᱟᱵᱽ ᱯᱩᱱᱟᱹᱭ ᱱᱮᱰᱟ ᱜᱚᱴᱟᱞ ᱠᱚ ᱪᱮᱫ ᱞᱮᱠᱟᱛᱮ ᱢᱟᱹᱱᱢᱤ ᱠᱚ ᱢᱤᱫᱚᱜᱼᱟ, ᱪᱮᱫ ᱞᱮᱠᱟᱛᱮ ᱢᱟᱹᱱᱢᱤ ᱠᱚ ᱡᱩᱢᱤᱫᱚᱜᱼᱟ, ᱚᱱᱟ ᱞᱟᱹᱜᱤᱫ ᱛᱮ ᱟᱵᱚ ᱫᱚ ᱵᱟᱝ, ᱟᱵᱚ ᱠᱷᱚᱱ ᱟᱨᱚ ᱜᱟᱹᱠᱷᱩᱲᱟᱱ ᱦᱚᱲ, ᱵᱚᱸᱜᱟ ᱥᱟᱞᱟᱜ ᱠᱚ ᱨᱚᱯᱚᱲ ᱠᱟᱱ ᱛᱟᱦᱮᱸᱫ ᱦᱟᱯᱲᱟᱢ ᱠᱚ, ᱚᱱᱟ ᱞᱮᱠᱟᱛᱮ ᱟᱹᱰᱤ ᱟᱹᱰᱤ ᱡᱟᱭᱜᱟ ᱠᱚ ᱵᱤᱪᱟᱹᱨ ᱟᱠᱟᱫ, ᱞᱮᱯᱮᱡ ᱛᱤᱨᱤᱞ ᱛᱷᱚᱯᱮ ᱟᱛᱨᱟ, ᱯᱮᱴᱮᱨ ᱵᱟᱲᱮ ᱠᱷᱚᱫᱮ ᱢᱟᱛᱠᱚᱢ, ᱱᱚᱜᱼᱚ ᱱᱚᱝᱠᱟᱱ ᱡᱟᱭᱜᱟ ᱠᱚᱨᱮ ᱦᱚᱸᱠᱚ ᱵᱤᱪᱟᱹᱨ ᱟᱠᱟᱫ ᱱᱚᱣᱟ ᱥᱟᱞᱮ ᱥᱮᱨᱣᱟ ᱠᱷᱟᱹᱛᱤᱨ ᱛᱮ᱾ ᱛᱚ ᱚᱸᱰᱮ ᱠᱷᱚᱱ ᱟᱵᱚ ᱫᱷᱚᱨᱚᱢ ᱜᱟᱲ, ᱠᱷᱮᱨᱣᱟᱲ ᱠᱚᱣᱟᱜ ᱞᱩᱜᱩᱵᱩᱨᱩ ᱜᱷᱟᱱᱴᱟ ᱵᱟᱲᱤ ᱫᱷᱚᱨᱚᱢ ᱜᱟᱲ, ᱚᱱᱟ ᱫᱚᱨᱵᱟᱨ ᱪᱟᱹᱴᱱᱤ ᱨᱮᱦᱚᱸ ᱫᱩᱲᱩᱵ ᱠᱟᱛᱮ ᱚᱸᱰᱮ ᱠᱚ ᱚᱱᱟ ᱞᱩᱯᱩᱝ ᱛᱮᱭᱟᱜ ᱜᱷᱟᱥ ᱠᱚᱦᱚᱸ ᱠᱚ ᱜᱚᱡ ᱪᱟᱵᱟ ᱞᱮᱜᱼᱟ᱾ ᱟᱨ ᱱᱤᱛ ᱫᱷᱟᱹᱨᱤᱡ ᱦᱚᱸ ᱚᱸᱰᱮ ᱪᱤᱱᱦᱟᱹ ᱢᱮᱱᱟᱜᱼᱟ, ᱚᱠᱟ ᱠᱚᱨᱮ ᱴᱤᱴᱤᱲᱟᱹᱜ ᱠᱚ ᱵᱷᱤᱲᱟᱹᱣ ᱞᱮᱱ ᱛᱟᱠᱚᱣᱟ, ᱚᱱᱟ ᱠᱚᱦᱚᱸ ᱰᱚᱰᱷᱟ ᱢᱮᱱᱟᱜ ᱜᱮᱭᱟ᱾ ᱱᱤᱱᱟᱹᱜ ᱦᱚᱲ ᱵᱷᱤᱛᱨᱤ ᱨᱮ ᱡᱟᱦᱟᱸᱭ ᱠᱚᱜᱮ ᱯᱮ ᱪᱟᱞᱟᱣ ᱟᱠᱟᱱᱟ, ᱯᱟᱞᱮ ᱚᱸᱰᱮᱱᱟᱜ ᱠᱤᱝᱵᱚᱫᱚᱱᱛᱤ ᱫᱚᱯᱮ ᱧᱮᱞ ᱟᱹᱜᱩ ᱟᱠᱟᱫ ᱵᱚᱱᱟ, ᱱᱚᱣᱟ ᱫᱚ ᱥᱟᱹᱨᱤ ᱠᱟᱛᱷᱟ ᱠᱟᱱᱟ᱾ ᱛᱚ ᱱᱚᱜᱼᱚ ᱱᱚᱝᱠᱟ ᱠᱟᱛᱷᱟ᱾ ᱛᱚ ᱚᱱᱟᱛᱮ ᱟᱞᱮ ᱫᱚ ᱢᱟᱜᱽ ᱵᱚᱸᱜᱟ ᱦᱚᱸ, ᱥᱚᱦᱨᱟᱭ ᱦᱚᱸ, ᱵᱟᱦᱟ ᱦᱚᱸ, ᱢᱟᱜ ᱢᱚᱬᱮ ᱦᱚᱸ᱾ ᱟᱫᱚ ᱢᱟᱜ ᱢᱚᱬᱮ ᱫᱚ ᱱᱟᱦᱟᱜ ᱥᱩᱲᱟᱹ ᱥᱟᱜᱮᱱ ᱢᱟᱜ ᱢᱚᱬᱮ ᱢᱮᱱᱟᱜᱼᱟ᱾ ᱚᱸᱰᱮ ᱫᱚ ᱱᱟᱦᱟᱜ ᱤᱧ ᱞᱟᱹᱭ ᱫᱟᱲᱮᱭᱟᱜᱼᱟ, ᱡᱮᱦᱮᱛᱩ ᱱᱚᱣᱟ ᱥᱟᱛᱟᱢ ᱵᱷᱤᱛᱤᱨ ᱛᱮ ᱵᱟᱝ ᱪᱟᱞᱟᱜ ᱠᱟᱱᱟ, ᱠᱟᱛᱷᱟ ᱛᱮᱧ ᱩᱰᱩᱠ ᱠᱮᱜᱼᱟ, ᱠᱟᱹᱴᱤᱡ ᱤᱧ ᱞᱟᱹᱭ ᱛᱚᱨᱟᱭᱟ, ᱱᱚᱣᱟ ᱞᱟᱹᱜᱤᱫ ᱤᱠᱟᱹᱧ ᱠᱷᱚᱡᱚᱜ ᱠᱟᱱᱟ᱾ ᱛᱚᱵᱮ ᱴᱷᱤᱠ ᱜᱮᱭᱟ, ᱛᱚᱵᱮ ᱱᱚᱜᱼᱚ ᱱᱚᱝᱠᱟ ᱠᱟᱛᱷᱟ᱾ ᱛᱚ ᱯᱩᱥᱴᱟᱹᱣ ᱫᱚ ᱵᱟᱹᱧ ᱞᱟᱹᱭ ᱟᱠᱟᱫ ᱯᱮᱭᱟ, ᱦᱟᱸᱰᱮ ᱱᱟᱰᱮᱱᱟᱜ ᱠᱟᱛᱷᱟᱧ ᱞᱟᱹᱭ ᱟᱠᱟᱫ ᱯᱮᱭᱟ᱾ ᱱᱚᱣᱟ ᱨᱮᱱᱟᱜ ᱠᱟᱛᱷᱟ ᱫᱚ ᱟᱹᱰᱤ ᱡᱷᱟᱹᱞᱟ, ᱵᱤᱱᱛᱤ ᱛᱮᱦᱚᱸ ᱵᱟᱝ ᱪᱟᱵᱟᱜᱼᱟ᱾ ᱢᱟ ᱛᱚᱵᱮ, ᱟᱹᱞᱤᱧ ᱡᱮᱦᱮᱛᱩ ᱞᱮ ᱚᱱᱟ ᱵᱟᱞᱢᱟ ᱨᱮᱞᱤᱧ ᱵᱚᱸᱜᱟ ᱦᱩᱭ ᱠᱟᱜᱼᱟ, ᱯᱮᱭᱟ ᱥᱟᱞᱮ ᱪᱟᱞᱟᱣ ᱦᱩᱭ ᱠᱟᱱᱟ, ᱱᱤᱭᱟᱹ ᱢᱮᱥᱟ ᱯᱩᱱᱭᱟᱹ ᱥᱟᱞᱮ ᱦᱩᱭᱩᱜ ᱠᱟᱱᱟ᱾ ᱟᱫᱚ ᱟᱹᱞᱤᱧᱟᱜ ᱩᱭᱦᱟᱹᱨ ᱛᱮ ᱡᱮᱦᱮᱛᱩ ᱮᱱᱟᱝ ᱨᱮᱵᱚᱱ ᱢᱮᱱ ᱟᱠᱟᱫ, ᱟᱵᱚ ᱫᱚ ᱢᱤᱫ ᱪᱷᱩᱸᱪᱤ ᱨᱮᱱ ᱪᱮᱯᱮᱡ ᱦᱚᱲ ᱠᱟᱱᱟ ᱵᱚᱱ, ᱢᱤᱫ ᱢᱟᱹᱫᱤ ᱨᱮᱱ ᱡᱚᱢ ᱦᱚᱲ ᱠᱟᱱᱟ ᱵᱚ, ᱢᱤᱫ ᱢᱟᱭᱟᱢ ᱛᱮ ᱟᱹᱛᱩ ᱦᱚᱲ ᱠᱟᱱᱟ ᱵᱚ᱾ ᱟᱫᱚ ᱚᱱᱟ ᱚᱱᱩᱥᱟᱨ ᱛᱮ ᱥᱟᱱᱟᱢ ᱜᱚᱴᱟ ᱯᱟᱲᱟ ᱨᱮᱱ ᱠᱷᱮᱨᱣᱟᱲ ᱵᱚᱭᱦᱟ ᱠᱚ, ᱡᱟᱦᱟᱸ ᱛᱤᱱᱟᱹᱜ ᱜᱮ ᱡᱟᱦᱮᱨ ᱵᱚᱸᱜᱟ ᱦᱚᱲ ᱠᱚ ᱢᱮᱱᱟᱜ ᱠᱚᱣᱟ, ᱛᱚᱵᱮ ᱚᱱᱟ ᱫᱚ ᱵᱟᱹᱭ ᱵᱟᱹᱭ ᱛᱮᱵᱚᱱ ᱦᱤᱲᱤᱧᱟ᱾ ᱛᱚᱵᱮ ᱱᱤᱛᱚᱜ ᱥᱟᱱᱟᱢ ᱯᱟᱲᱟ ᱠᱷᱚᱱ ᱠᱟᱛᱷᱟ ᱵᱟᱲᱟᱭ ᱠᱟᱛᱮ, ᱥᱟᱱᱟᱢ ᱠᱚᱜᱮ ᱱᱮᱥᱚᱜᱟᱜ ᱥᱚᱨᱦᱟᱭ ᱠᱷᱚᱱ ᱜᱮ ᱪᱮᱫ ᱞᱮᱠᱟᱨᱮ ᱥᱟᱱᱟᱢ ᱠᱚ ᱚᱱᱟ ᱠᱩᱱᱟᱹᱢᱤ ᱨᱤᱢᱤᱞ ᱥᱚᱨᱦᱟᱭ, ᱡᱟᱦᱟᱸ ᱱᱮᱥᱟᱜ ᱥᱚᱨᱦᱟᱭ ᱯᱚᱨᱚᱵᱽ ᱫᱚ ᱱᱟᱦᱟᱜ 3 ᱛᱟᱹᱨᱤᱠᱷ ᱦᱤᱞᱳᱜ ᱛᱟᱵᱚᱱ ᱵᱟᱡᱟᱜᱼᱟ ᱱᱟᱦᱟᱜ, ᱜᱚᱴ ᱵᱚᱸᱜᱟ ᱫᱚ 5 ᱛᱟᱹᱨᱤᱠᱷ ᱦᱤᱞᱳᱜ ᱮ ᱠᱩᱱᱟᱹᱢᱤᱜ ᱠᱟᱱᱟ, ᱠᱤᱱᱛᱩ ᱥᱟᱱᱛᱟᱲᱤ ᱠᱮᱞᱮᱱᱰᱟᱨ ᱨᱮᱫᱚ ᱱᱟᱦᱟᱜ ᱢᱮᱱᱟᱜ ᱛᱟᱵᱚᱱᱟ 3 ᱛᱟᱹᱨᱤᱠᱷ ᱦᱤᱞᱳᱜ ᱜᱚᱴ ᱵᱚᱸᱜᱟ ᱫᱚ ᱱᱟᱦᱟᱜ ᱢᱮᱱᱟᱜᱼᱟ᱾ ᱟᱨ ᱚᱱᱟ ᱠᱷᱚᱱ ᱦᱟᱱᱛᱮ ᱫᱚ ᱱᱟᱦᱟᱜ ᱢᱮᱱᱟᱜᱼᱟ, ᱦᱟᱯᱲᱟᱢ ᱠᱚᱠᱚ ᱞᱟᱹᱭᱟ ᱚᱠᱟ ᱦᱤᱞᱳᱜ ᱫᱚ ᱜᱮᱡ ᱜᱩᱨᱤᱡ ᱮᱢᱟᱱ ᱛᱮᱢᱟᱱ ᱠᱚᱫᱚ᱾ ᱱᱤᱱᱟᱹ ᱢᱮᱱ ᱠᱟᱛᱮ ᱜᱮ ᱟᱹᱞᱤᱧ ᱥᱟᱨᱦᱟᱣ ᱡᱚᱦᱟᱨᱤᱧ ᱪᱟᱞ ᱠᱮᱜᱼᱟ᱾ ᱡᱚᱦᱟᱨ᱾